ᱛᱟᱦᱚᱞᱮ ᱟᱵᱚ ᱢᱟ ᱫᱤᱥᱚᱢ ᱧᱟᱢ ᱨᱮᱱ ᱚᱫᱷᱤᱠᱟᱨᱤ᱾ ᱡᱚᱛᱚ ᱡᱟᱹᱛᱤ ᱜᱮ ᱟᱠᱚᱣᱟᱜ ᱫᱷᱚᱨᱚᱢ, ᱞᱟᱠᱪᱟᱨ, ᱯᱟᱹᱨᱥᱤ, ᱟᱹᱱ ᱟᱹᱨᱤ ᱠᱚ, ᱡᱚᱛᱚ ᱨᱟᱡᱽᱡᱚ ᱠᱚ ᱦᱟᱹᱴᱤᱧᱮᱫ ᱠᱚᱣᱟ᱾ ᱢᱮᱱ ᱦᱚᱠᱫᱟᱨ ᱡᱟᱦᱟᱸᱭ ᱫᱤᱥᱚᱢ ᱨᱮᱱ ᱦᱚᱠᱫᱟᱨ, ᱩᱱᱠᱩ ᱫᱚ ᱨᱟᱡᱽᱡᱚ ᱦᱚᱸ ᱵᱟᱠᱚ ᱦᱟᱹᱴᱤᱧᱮᱫ ᱠᱚᱣᱟ᱾ ᱜᱚᱵᱷᱢᱮᱱᱴ ᱞᱮᱠᱟ ᱠᱟᱛᱮ ᱡᱟᱦᱟᱸᱭ ᱱᱤᱨᱵᱟᱪᱚᱱ ᱠᱟᱛᱮ ᱠᱚ ᱪᱟᱞᱟᱜ ᱠᱟᱱᱟ, ᱩᱱᱠᱩ ᱟᱵᱚᱱᱟᱜ ᱠᱟᱛᱷᱟ ᱵᱟᱝ ᱠᱚ ᱞᱟᱹᱭ ᱮᱫᱟ᱾ ᱛᱟᱦᱚᱞᱮ ᱟᱵᱚᱱᱟᱜ ᱪᱮᱫ ᱵᱷᱚᱨᱥᱟ? ᱟᱵᱚᱣᱟᱜ ᱫᱚ ᱜᱚᱱᱚ ᱟᱱᱫᱳᱞᱚᱱ ᱟᱨ ᱥᱚᱲᱚᱠ ᱛᱟᱵᱚᱱ ᱵᱷᱚᱨᱥᱟ᱾ I love the chase and the hunt, and I set the pace when I'm running. I always take what I want and I always give it one. ᱥᱚᱥᱟᱥᱚᱱ ᱦᱚᱸ ᱡᱩᱫᱤᱧ ᱧᱟᱢᱟ, ᱚᱱᱛᱚᱛᱚ ᱤᱧ ᱞᱮᱠᱟ ᱠᱟᱛᱮ ᱛᱤᱧ ᱥᱟᱥᱚᱱ ᱫᱟᱲᱮᱭᱟᱜᱼᱟ᱾ ᱤᱧᱟᱹᱜ ᱞᱟᱠᱪᱟᱨ, ᱯᱟᱹᱨᱥᱤ, ᱟᱹᱱ ᱟᱹᱨᱤ ᱤᱧ ᱛᱤᱧ ᱡᱤᱭᱟᱹᱲ ᱫᱟᱲᱮᱭᱟᱜᱼᱟ᱾ ᱤᱧ ᱵᱟᱦᱟ ᱥᱚᱨᱦᱟᱭ ᱨᱮ ᱱᱮᱣᱛᱟ ᱠᱟᱛᱮ ᱤᱧ ᱚᱱᱟ ᱥᱤᱠᱨᱤᱛᱤᱧ ᱧᱟᱢ ᱟᱠᱟᱫᱟ᱾ ᱛᱮᱦᱮᱧ ᱡᱟᱦᱟᱸ ᱛᱤᱱᱟᱹᱜ ᱵᱷᱟᱨᱚᱛ ᱫᱤᱥᱚᱢ ᱨᱮᱱ ᱦᱚᱲ ᱥᱤᱠᱨᱤᱛᱤ ᱠᱚ ᱧᱟᱢ ᱟᱠᱟᱫᱟ, ᱯᱟᱧᱡᱟᱵᱤ ᱛᱷᱮᱠᱮ ᱥᱩᱨᱩ ᱠᱚᱨᱮ ᱚᱱᱠᱟᱱ ᱡᱟᱦᱟᱸᱭ ᱥᱮᱬᱟ ᱥᱮᱬᱟ ᱢᱟᱱᱮ ᱠᱚ ᱤᱭᱟᱹ ᱠᱚ, ᱮᱴᱟᱜ ᱫᱩᱱᱤᱭᱟᱹ ᱡᱟᱦᱟᱸ ᱠᱚ ᱪᱤᱱᱦᱟᱹᱣ ᱠᱚ, ᱪᱤᱠᱟᱹ ᱛᱮᱠᱚ ᱪᱤᱱᱦᱟᱹᱣᱮᱫ ᱠᱚᱣᱟ? ᱩᱱᱠᱩ ᱢᱟ ᱴᱳᱴᱟᱞ ᱨᱟᱡᱽᱡᱚ ᱜᱮᱠᱚ ᱮᱢ ᱠᱟᱜᱼᱟ᱾ ᱨᱟᱡᱽᱡᱚ ᱠᱚ ᱮᱢ ᱠᱟᱜ ᱠᱚ ᱠᱷᱟᱱ ᱫᱚ ᱵᱷᱟᱥᱟ ᱦᱚᱸᱠᱚ ᱮᱢ ᱠᱟᱜᱼᱟ᱾ ᱨᱟᱡᱽᱡᱚ ᱨᱮ ᱨᱟᱡᱽ ᱵᱷᱟᱥᱟ ᱦᱚᱸ ᱠᱟᱱ ᱛᱟᱠᱚᱣᱟ᱾ ᱟᱨ ᱨᱟᱡᱽ ᱵᱷᱟᱥᱟ ᱦᱚᱸ ᱠᱟᱱ ᱛᱟᱭ ᱠᱷᱟᱱ ᱩᱱᱤ ᱫᱚ ᱟᱡ ᱡᱟᱦᱟᱸᱭ ᱞᱟᱹᱭᱟ, ᱟᱫᱚ ᱚᱱᱟ ᱛᱮᱜᱮ ᱛᱚ ᱟᱢ ᱫᱚ ᱠᱚᱨᱟᱣ ᱦᱩᱭᱩᱜ ᱛᱟᱢᱟ᱾ ᱟᱢ ᱱᱚᱰᱮ ᱢᱟ ᱞᱟᱹᱭ ᱢᱮ, ᱫᱚᱠᱟᱱ ᱨᱮ ᱪᱟᱞᱟᱜ ᱢᱮ, ᱮᱭ 1 ᱠᱮᱡᱤ ᱟᱹᱞᱩ ᱤᱢᱟᱹᱧ ᱢᱮ, ᱮᱢᱟᱢᱟ? কি বলছু বাংলায় বল, বুঝতে পারছি না। ᱢᱮᱱᱠᱷᱟᱱ ᱟᱢ ᱧᱮᱞ ᱢᱮ ᱛᱚ, ᱱᱚᱣᱟ ᱠᱚᱫᱚ ᱡᱷᱚᱛᱚ ᱮᱥᱴᱤ ᱮᱞᱟᱠᱟ ᱠᱟᱱᱟ᱾ ᱱᱚᱰᱮ ᱢᱟ ᱟᱵᱚᱱᱟᱜ ᱫᱟᱯᱚᱴ ᱨᱮᱱᱟᱜ ᱠᱟᱛᱷᱟ ᱠᱟᱱᱟ, ᱮᱞᱟᱠᱟ ᱢᱟ ᱟᱵᱚᱱᱟᱜ ᱠᱟᱱᱟ᱾ ᱛᱟᱦᱞᱮ ᱱᱚᱰᱮ ᱢᱟ ᱟᱵᱚᱱᱟᱜ ᱠᱟᱛᱷᱟ ᱪᱟᱞᱟᱜᱼᱟ, ᱪᱮᱫᱟᱜ ᱵᱟᱝ ᱪᱟᱞᱟᱜᱼᱟ? ᱢᱚᱬᱮ ᱜᱚᱴᱟᱝ ᱨᱟᱡᱽᱡᱚ ᱨᱮ ᱟᱵᱚ ᱢᱮᱱᱟᱜ ᱵᱚᱣᱟ᱾ ᱡᱩᱫᱤ ᱢᱤᱫ ᱴᱷᱮᱱᱟᱜ ᱢᱟᱨᱟᱝ ᱩᱛᱟᱹᱨ ᱩᱛᱛᱚᱨ ᱯᱨᱚᱫᱮᱥ ᱠᱷᱚᱱᱟᱜ ᱦᱚᱸ ᱢᱟᱨᱟᱝ ᱨᱟᱡᱽᱡᱚ ᱢᱮᱱᱟᱜᱼᱟ, ᱩᱱ ᱢᱟᱨᱟᱝ ᱡᱟᱭᱜᱟ ᱛᱮ ᱟᱵᱚ ᱵᱚᱱ ᱯᱨᱚᱵᱷᱟᱵᱽ ᱮᱫᱟ᱾ ᱵᱷᱟᱨᱚᱛ ᱫᱤᱥᱚᱢ ᱥᱟᱹᱫᱷᱤᱱ ᱨᱮᱱᱟᱜ ᱡᱚᱛᱚ ᱜᱩᱞᱳ ᱢᱟᱲᱟᱝ ᱨᱮ ᱞᱟᱹᱲᱦᱟᱹᱭ ᱦᱩᱭ ᱠᱟᱱᱟ, ᱥᱮᱬᱟ ᱥᱮᱬᱟ ᱞᱟᱹᱲᱦᱟᱹᱭ, ᱚᱱᱟ ᱨᱮ ᱯᱨᱚᱛᱷᱚᱢ ᱥᱟᱹᱨᱤ ᱨᱮ ᱟᱵᱚ ᱢᱮᱱᱟᱜ ᱵᱚᱱᱟ᱾ ᱢᱮᱱᱠᱷᱟᱱ ᱟᱵᱚ ᱜᱮᱵᱚ ᱛᱟᱭᱚᱢ᱾ ᱯᱟᱧᱡᱟᱵᱤ ᱫᱚ ᱮᱸᱜᱟᱛᱮ ᱦᱟᱱᱮ ᱫᱟᱲᱤ ᱵᱚᱦᱚᱜ ᱟᱛᱮ ᱩᱱᱤ ᱫᱚ ᱦᱤᱨᱳᱭᱮᱱᱟ᱾ ᱵᱷᱟᱨᱚᱛ ᱫᱤᱥᱚᱢ ᱫᱚ ᱣᱟᱨᱞᱰ ᱨᱮ ᱯᱚᱨᱤᱪᱤᱛᱤ ᱦᱩᱭᱮᱱ ᱛᱟᱠᱚᱣᱟ᱾ ᱪᱤᱠᱟᱹᱛᱮ? ᱱᱚᱣᱟ ᱫᱤᱥᱚᱢ ᱨᱮᱱ ᱥᱚᱨᱠᱟᱨ ᱜᱮ ᱩᱱᱠᱩ ᱯᱷᱮᱥᱤᱞᱤᱴᱤ ᱮᱢ ᱠᱟᱱᱟ᱾ ᱯᱷᱮᱥᱤᱞᱤᱴᱤ ᱡᱩᱫᱤ ᱵᱟᱭ ᱮᱢ ᱠᱮᱠᱚᱣᱟ, ᱩᱱᱠᱩ ᱫᱚ ᱛᱤᱥ ᱦᱚᱸ ᱵᱟᱠᱚ ᱞᱟᱦᱟ ᱫᱟᱲᱮᱭᱟᱜᱼᱟ᱾ ᱩᱱᱠᱩ ᱵᱟᱝᱜᱟᱞᱤ ᱪᱤᱠᱟᱹᱛᱮ ᱩᱱᱟᱹᱜ ᱠᱚ ᱞᱟᱦᱟᱭᱟ? ᱯᱚᱥᱪᱤᱢ ᱵᱟᱝᱞᱟ ᱨᱮ ᱛᱤᱱᱟᱹᱜ ᱢᱮᱱᱟᱜ ᱠᱚᱣᱟ? ᱥᱤᱢ ᱞᱟᱡ ᱞᱮᱠᱟ ᱦᱩᱰᱤᱧ ᱦᱩᱰᱤᱧ ᱢᱮᱯ ᱨᱮᱠᱚ ᱛᱟᱦᱮᱱᱟ᱾ ᱩᱛᱛᱚᱨ ᱵᱚᱝᱜᱚ ᱡᱩᱫᱤ ᱦᱟᱱᱛᱮ ᱠᱚ ᱵᱷᱤᱱᱟᱹᱜᱼᱟ, ᱟᱵᱚ ᱡᱩᱫᱤ ᱱᱚᱛᱮ ᱵᱚᱱ ᱵᱷᱤᱱᱟᱹᱜᱼᱟ, ᱯᱚᱥᱪᱤᱢᱟᱧᱪᱚᱞ ᱛᱤᱱ ᱢᱟᱨᱟᱝ ᱡᱟᱭᱜᱟ ᱛᱟᱦᱮᱱᱟ? ᱠᱳᱞᱠᱟᱛᱟ, ᱠᱳᱞᱠᱟᱛᱟ ᱨᱮᱦᱚᱸ ᱛᱚ ᱟᱠᱚ ᱫᱚ ᱡᱚᱛᱚ ᱵᱟᱹᱱᱩᱜ ᱠᱚᱣᱟ᱾ ᱮᱴᱟᱜ ᱵᱤᱦᱟᱨᱤ ᱢᱤᱦᱟᱨᱤ ᱦᱟᱱᱛᱮ ᱱᱟᱛᱮ ᱠᱚ ᱯᱮᱨᱮᱡ ᱟᱠᱟᱱᱟ᱾ ᱟᱠᱚ ᱚᱠᱟᱨᱮ ᱢᱮᱱᱟᱜ ᱠᱚᱣᱟ? 24 ᱯᱚᱨᱜᱚᱱᱟ, ᱵᱟᱝᱞᱟᱫᱮᱥ ᱠᱷᱚᱱᱟᱜ ᱛᱟᱵ ᱦᱮᱡ ᱠᱟᱛᱮ ᱢᱮᱱᱟᱜ ᱠᱚᱣᱟ᱾ ᱩᱱᱠᱩ ᱦᱚᱲ ᱧᱮᱞ ᱢᱮ᱾ ᱯᱚᱥᱪᱤᱢ ᱵᱚᱝᱜᱚ, ᱠᱳᱞᱠᱟᱛᱟ ᱨᱮ ᱨᱟᱡᱽᱫᱷᱟᱱᱤ ᱤᱫᱤ ᱠᱟᱛᱮ ᱯᱩᱨᱟᱹ ᱩᱛᱛᱚᱨ ᱵᱚᱝᱜᱚ ᱟᱨ ᱯᱚᱥᱪᱤᱢᱟᱧᱪᱚᱞ ᱠᱚ ᱥᱟᱥᱚᱱ ᱮᱫᱟ᱾ ᱦᱚᱞᱟ ᱢᱟᱫᱷᱮᱨ ᱟᱹᱰᱤ ᱜᱟᱱ ᱨᱟᱡᱽᱱᱳᱭᱛᱤᱠ ᱞᱤᱰᱟᱨ, ᱚᱯᱳᱡᱤᱥᱚᱱ ᱞᱤᱰᱟᱨ, ᱟᱹᱰᱤ ᱜᱟᱱ ᱥᱟᱢᱟᱡᱤᱠ ᱥᱚᱝᱜᱚᱴᱷᱚᱱ ᱠᱚᱠᱚ ᱞᱟᱹᱭ ᱮᱫᱟ, ᱱᱩᱠᱩ ᱫᱚ ᱵᱷᱤᱱᱟᱹ ᱜᱮᱛᱚ ᱠᱚ᱾ ᱚᱱᱟ ᱜᱮᱛᱚ ᱠᱟᱛᱷᱟ ᱠᱟᱱᱟ᱾ ᱛᱟᱦᱚᱞᱮ ᱟᱠᱚᱣᱟᱜ ᱩᱱᱱᱚᱭᱚᱱ ᱧᱮᱞ ᱢᱮ, ᱠᱚᱢ ᱦᱚᱲ ᱨᱮᱦᱚᱸ ᱛᱮᱦᱮᱧ ᱵᱟᱝᱜᱟᱞᱤ ᱯᱨᱮᱥᱤᱰᱮᱱᱴ ᱮ ᱦᱩᱭᱱᱟ ᱛᱚ ᱢᱤᱫᱴᱟᱝ, ᱯᱨᱚᱬᱚᱵᱽ ᱢᱩᱠᱷᱟᱨᱡᱤ᱾ ᱪᱤᱠᱟᱹᱛᱮ ᱦᱩᱭᱱᱟ? ᱟᱨᱮ, ᱟᱭᱰᱮᱱᱴᱤᱴᱤ ᱚᱱᱟ ᱡᱟᱭᱜᱟ ᱨᱮᱠᱚ ᱤᱫᱤ ᱟᱠᱟᱫ ᱛᱟᱠᱚᱣᱟ᱾ ᱛᱮᱦᱮᱧ ᱱᱚᱰᱮ ᱦᱟᱸᱜ ᱢᱩᱠᱠᱷᱚᱢᱚᱱᱛᱨᱤ ᱦᱩᱭ ᱠᱟᱱᱟᱭ ᱛᱚ, ᱫᱟᱨᱟᱭ ᱠᱟᱱ ᱫᱤᱱ ᱨᱮ ᱯᱨᱚᱫᱷᱟᱱ ᱢᱚᱱᱛᱨᱤ ᱦᱩᱭᱩᱜ ᱢᱟᱭ ᱵᱟᱝᱜᱟᱞᱤ, ᱚᱱᱟ ᱟᱨᱦᱚᱸ ᱪᱤᱠᱟᱹ ᱛᱮᱠᱚ ᱞᱟᱦᱟ ᱫᱟᱲᱮᱭᱟᱫᱟ? ᱯᱩᱨᱟᱹᱴᱟᱜ ᱜᱮ ᱥᱚᱨᱠᱟᱨᱟᱜ ᱜᱚᱲᱚ ᱛᱮ, ᱯᱩᱨᱟᱹᱴᱟᱜ ᱜᱮ ᱥᱚᱨᱠᱟᱨᱟᱜ ᱜᱚᱲᱚ ᱛᱮ᱾ ᱟᱨ ᱚᱱᱟ ᱫᱚ ᱟᱵᱚ ᱫᱚ ᱩᱱᱠᱩ ᱫᱚᱠᱚ ᱯᱩᱨᱟᱹ ᱠᱚ ᱵᱤᱨᱳᱫᱷ ᱵᱚᱱᱟ, ᱠᱟᱨᱚᱱ ᱟᱵᱚ ᱨᱟᱠᱟᱵ ᱨᱮᱱᱟᱜ ᱟᱹᱰᱤ ᱵᱤᱯᱚᱫ ᱢᱮᱱᱟᱜᱼᱟ᱾ ᱛᱮᱦᱮᱧ ᱟᱞᱮ ᱥᱤᱞᱫᱟᱹ ᱢᱩᱞᱩᱠ ᱨᱮ 10ᱴᱤ ᱠᱚ ᱯᱨᱚᱯᱷᱮᱥᱚᱨ ᱟᱠᱟᱱᱟ ᱥᱟᱱᱛᱟᱲ, ᱪᱚᱢᱠᱟᱣ ᱟᱠᱟᱱᱟ ᱠᱚ᱾ ᱟᱹᱰᱤᱜᱟᱱ ᱠᱚᱲᱟ ᱟᱵᱚᱨᱮᱱ ᱠᱚ ᱢᱟᱥᱴᱟᱨ ᱟᱠᱟᱱᱟ᱾ ᱪᱮᱫᱟᱜ ᱠᱚ ᱢᱟᱥᱴᱟᱨ ᱠᱟᱱᱟ? ᱥᱚᱝᱵᱤᱫᱷᱟᱱ ᱵᱚᱞ ᱛᱮ ᱟᱵᱚ ᱡᱟᱦᱟᱸ ᱦᱳᱥᱴᱮᱞ ᱨᱮ ᱠᱚᱲᱟ ᱠᱚ ᱵᱤᱱᱟᱹ ᱯᱚᱭᱥᱟ ᱛᱮ ᱡᱚᱢ ᱵᱷᱚᱴᱮᱭᱟᱞ ᱠᱟᱛᱮ ᱜᱨᱮᱡᱩᱭᱮᱥᱚᱱ ᱠᱚ ᱠᱚᱨᱟᱣ ᱠᱟᱫᱟ, ᱩᱱᱠᱩ ᱢᱟᱥᱴᱟᱨ ᱟᱠᱟᱱᱟ᱾ ᱛᱮᱦᱮᱧ ᱫᱚ ᱦᱳᱥᱴᱮᱞ ᱮᱢ ᱵᱚᱱᱫᱚ ᱜᱚᱫ ᱠᱟᱜ᱾ ᱪᱮᱫᱟᱜ ᱵᱚᱱᱫᱚ ᱠᱮᱫᱟ? ᱥᱟᱞᱟ ᱵᱚᱲᱚ ᱦᱚᱭᱮ ᱡᱟᱪᱪᱷᱮ᱾ ᱱᱚᱣᱟ ᱫᱚ ᱛᱟᱦᱮᱱᱟ᱾ ᱛᱚᱵᱮ ᱱᱚᱣᱟ ᱠᱚ ᱠᱟᱛᱷᱟ ᱞᱟᱹᱭ ᱨᱮᱱᱟᱜ ᱢᱟᱱᱮ ᱫᱚ ᱱᱤᱭᱟᱹ ᱜᱮ, ᱟᱢ ᱫᱚ ᱡᱩᱢᱤᱫᱚᱜ ᱦᱩᱭᱩᱜ ᱛᱟᱢᱟ᱾ ᱟᱢ ᱛᱟᱞᱟᱨᱮ ᱟᱹᱰᱤᱜᱟᱱ ᱥᱚᱢᱚᱥᱥᱟ ᱦᱤᱡᱩᱜ ᱛᱟᱢᱟ, ᱟᱹᱰᱤᱜᱟᱱ ᱥᱚᱢᱚᱥᱥᱟ ᱦᱤᱡᱩᱜᱼᱟ᱾ ᱱᱚᱜᱼᱚᱭ ᱛᱚ ᱡᱩᱢᱤᱫ ᱵᱤᱨᱟᱴ ᱢᱟᱨᱟᱝ ᱢᱤᱫᱴᱟᱝ ᱥᱚᱝᱜᱚᱴᱷᱚᱱ ᱵᱚᱱ ᱵᱮᱱᱟᱣ ᱞᱮᱫ ᱛᱟᱦᱮᱸᱫ᱾ ᱦᱩᱰᱤᱧ ᱦᱩᱰᱤᱧ ᱠᱟᱨᱚᱱ ᱠᱷᱟᱹᱛᱤᱨ ᱚᱱᱟ ᱥᱚᱝᱜᱚᱴᱷᱚᱱ ᱵᱟᱝ, ᱪᱮᱫᱟᱜ ᱵᱟᱵᱚ ᱫᱟᱲᱮ ᱠᱟᱣᱫᱟ? ᱡᱮ ᱟᱢ ᱵᱟᱢ ᱵᱩᱡᱽ ᱫᱟᱲᱮᱭᱟᱫᱟ ᱚᱠᱟ ᱞᱮᱠᱟ ᱠᱟᱛᱮ ᱡᱮ ᱰᱟᱦᱟᱨ ᱠᱷᱚᱱᱟᱜ ᱩᱰᱩᱠ ᱞᱮᱱᱠᱷᱟᱱ ᱤᱧ ᱫᱚ ᱰᱟᱹᱱᱮ ᱡᱚᱢᱤᱧᱟ, ᱚᱱᱟ ᱡᱤᱱᱤᱥ ᱟᱢ ᱵᱟᱢ ᱵᱩᱡᱽ ᱠᱟᱜᱼᱟ᱾ ᱰᱟᱹᱱ ᱢᱮᱱᱟᱜ ᱠᱚᱣᱟ ᱥᱮ ᱵᱟᱹᱱᱩᱜ ᱠᱚᱣᱟ, ᱢᱤᱫᱴᱟᱝ ᱠᱟᱛᱷᱟᱨ ᱠᱟᱛᱷᱟ ᱱᱚᱣᱟ ᱫᱚᱧ ᱞᱟᱹᱭᱫᱟ, ᱡᱮ ᱱᱚᱝᱠᱟ ᱢᱤᱫᱴᱟᱝ ᱠᱟᱛᱷᱟ ᱢᱮᱱᱟᱜᱼᱟ ᱡᱮ ᱰᱟᱦᱟᱨ ᱰᱟᱦᱟᱨ ᱛᱮᱢ ᱪᱟᱞᱟᱣ ᱞᱮᱱᱠᱷᱟᱱ ᱪᱤᱞᱤ ᱦᱚᱸ ᱵᱟᱭ ᱪᱤᱠᱟᱹ ᱫᱟᱲᱮᱭᱟᱢᱟ, ᱭᱟ ᱞᱟᱴᱟ ᱥᱮᱫ ᱮᱢ ᱵᱚᱞᱚ ᱞᱮᱱᱠᱷᱟᱱ ᱜᱮᱛᱚ ᱢᱟᱢᱲᱟᱣ ᱜᱚᱫ ᱠᱟᱢᱟ᱾ ᱛᱟᱦᱚᱞᱮ ᱰᱟᱦᱟᱨ ᱴᱷᱤᱠ ᱫᱚᱨᱠᱟᱨ᱾ ᱟᱵᱚ ᱫᱚ ᱪᱮᱫ ᱞᱮᱠᱟ ᱰᱟᱦᱟᱨ ᱰᱟᱦᱟᱨ ᱛᱮᱜᱮ ᱠᱚ ᱰᱤᱥᱵᱮᱞᱮᱱᱥ ᱮᱫ ᱵᱚᱱᱟ᱾ ᱟᱹᱰᱤᱜᱟᱱ ᱦᱚᱲ ᱱᱚᱜᱼᱚᱭ ᱡᱮᱢᱚᱱ ᱢᱤᱫᱴᱟᱝ ᱥᱚᱝᱜᱚᱴᱷᱚᱱᱟᱜ ᱱᱚᱰᱮ ᱠᱟᱛᱷᱟ ᱨᱟᱠᱟᱵ ᱮᱱᱟ, ᱩᱱᱠᱩ ᱠᱚ ᱞᱟᱹᱭᱫᱟ ᱦᱟᱱᱟ ᱵᱟᱹᱜᱤ ᱢᱮ, ᱱᱟᱣᱟ ᱵᱟᱹᱜᱤ ᱢᱮ᱾ ᱟᱵᱚ ᱫᱚ ᱚᱱᱠᱟ ᱠᱚ ᱢᱮᱛᱟ ᱵᱚᱱ ᱛᱟᱦᱮᱸᱫ, ᱡᱮᱢᱚᱱ ᱦᱟᱺᱰᱤ ᱧᱩ ᱨᱮᱱᱟᱜ ᱠᱟᱛᱷᱟ, ᱟᱵᱚ ᱚᱱᱠᱟ ᱠᱚ ᱢᱮᱛᱟ ᱵᱚᱱ ᱛᱟᱦᱮᱸᱫᱼᱟ, ᱵᱚᱸᱜᱟ ᱵᱩᱨᱩ ᱠᱚ ᱡᱚᱠᱷᱚᱱ ᱦᱟᱺᱰᱤ ᱠᱚ ᱵᱮᱱᱟᱣ ᱠᱮᱫᱟ, ᱟᱪᱟᱨ ᱵᱤᱪᱟᱹᱨ ᱠᱟᱛᱮ ᱨᱟᱱ ᱯᱟᱸᱡᱟ ᱠᱟᱛᱮ, ᱵᱚᱸᱜᱟ ᱵᱩᱨᱩ ᱯᱟᱸᱡᱟ ᱟᱹᱜᱩ, ᱵᱚᱸᱜᱟ ᱵᱩᱨᱩ ᱠᱚ ᱞᱤᱴᱟᱹ ᱤᱫᱤ ᱠᱮᱫ ᱠᱤᱱ ᱵᱤᱨ, ᱛᱚᱵᱮ ᱛᱚᱠᱚ ᱨᱟᱱᱩ ᱨᱮᱦᱮᱫ ᱠᱚ ᱟᱹᱜᱩ ᱟᱠᱟᱫᱟ᱾ ᱦᱮᱸ, ᱚᱱᱟ ᱨᱮ ᱛᱤᱱᱟᱹᱜ ᱥᱚᱛ ᱥᱟᱹᱛᱤᱭᱟᱹ ᱛᱟᱦᱮᱱ ᱦᱩᱭᱩᱜ ᱛᱟᱢᱟ, ᱛᱚᱵᱮ ᱦᱟᱺᱰᱤᱢ ᱵᱮᱱᱟᱣ ᱫᱟᱲᱮᱭᱟᱜᱼᱟ, ᱚᱱᱟ ᱠᱟᱛᱷᱟ ᱠᱟᱱᱟ ᱛᱚ᱾ ᱱᱚᱣᱟ ᱫᱚ ᱦᱟᱱᱮ ᱦᱟᱴ ᱨᱮ, ᱥᱩᱠᱨᱚᱵᱟᱨ ᱦᱟᱴ ᱨᱮ ᱦᱟᱺᱰᱤᱧ ᱵᱮᱱᱟᱣ ᱠᱮᱫ ᱛᱮ ᱰᱤᱥ ᱛᱤᱧ ᱤᱫᱤ ᱠᱮᱫᱟ, ᱚᱱᱠᱟᱱᱟᱜ ᱠᱟᱛᱷᱟ ᱵᱟᱝ ᱠᱟᱱᱟ᱾ ᱚᱱᱟ ᱦᱟᱺᱰᱤ ᱨᱮᱜᱮ ᱠᱟᱛᱮ ᱚᱱᱟ ᱫᱚ ᱵᱟᱭ ᱯᱟᱲᱟᱜᱼᱟ᱾ ᱦᱟᱺᱰᱤ ᱫᱚ ᱢᱮᱰᱤᱥᱤᱱ᱾ ᱟᱵᱚ ᱥᱩᱢᱩᱝ ᱫᱚ ᱵᱟᱝ, ᱣᱟᱨᱞᱰ ᱨᱮᱱ ᱴᱚᱯ ᱠᱞᱟᱥ ᱡᱟᱹᱛᱤ ᱡᱟᱦᱟᱸ ᱫᱷᱟᱹᱨᱛᱤ ᱠᱚ ᱥᱟᱥᱚᱱ ᱟᱠᱟᱫᱟ, ᱩᱱᱠᱩ ᱠᱚ ᱞᱟᱹᱭ ᱦᱚᱴᱚ ᱠᱟᱫᱟ, ᱚᱱᱟ ᱫᱚ ᱢᱮᱰᱤᱥᱤᱱ, ᱢᱤᱫ ᱯᱨᱚᱠᱟᱨ ᱢᱮᱰᱤᱥᱤᱱ ᱠᱟᱱᱟ᱾ ᱟᱨ ᱟᱵᱚ ᱫᱚ ᱞᱟᱹᱭ ᱜᱮᱠᱚ ᱞᱟᱹᱭ ᱠᱟᱫᱟ᱾ ᱛᱚ ᱱᱩᱭ ᱪᱮᱫ ᱮ ᱞᱟᱹᱭ ᱮᱫᱟ, ᱥᱟᱞᱟ ᱚᱱᱟ ᱫᱚ ᱵᱟᱹᱲᱤᱡ ᱜᱮᱛᱟ ᱯᱮᱭᱟ᱾ ᱛᱟᱨ ᱢᱟᱱᱮ ᱪᱮᱫ ᱞᱮᱠᱟ? ᱩᱱ ᱢᱟᱨᱟᱝ ᱢᱤᱫᱴᱟᱝ ᱟᱵᱤᱥᱠᱟᱨ, ᱩᱱᱤ ᱫᱚ ᱞᱟᱹᱭ ᱮᱫᱟ ᱚᱱᱟ ᱵᱟᱹᱲᱤᱡ ᱜᱮᱭᱟ᱾ ᱟᱨᱮ ᱵᱮᱵᱚᱦᱟᱨ ᱵᱟᱢ ᱵᱟᱲᱟᱭᱟ ᱚᱱᱟ ᱞᱟᱹᱭ ᱢᱮ, ᱟᱢ ᱫᱚ ᱦᱟᱱᱮ ᱵᱟᱹᱲᱤᱡ ᱞᱟᱹᱭ ᱠᱟᱛᱮ ᱥᱟᱱᱛᱟᱲ ᱠᱚᱣᱟᱜ ᱟᱭᱰᱮᱱᱴᱤᱴᱤ ᱪᱮᱛᱟᱱ ᱨᱮ, ᱠᱟᱞᱪᱟᱨ ᱪᱮᱛᱟᱱ ᱨᱮ ᱟᱢ ᱩᱞᱴᱟᱹ ᱯᱟᱞᱴᱟ ᱢᱤᱫᱴᱟᱝ ᱵᱟᱨᱛᱟᱢ ᱯᱨᱚᱪᱟᱨ ᱮᱫᱟ᱾ ᱰᱟᱸᱰᱚᱢ ᱯᱷᱟᱸᱰᱚᱢ ᱮ ᱞᱟᱹᱭᱫᱟ᱾ ᱟᱨᱮ ᱰᱟᱸᱰᱚᱢ ᱵᱟᱠᱚ ᱰᱟᱸᱰᱚᱢᱮᱫ ᱠᱚᱣᱟ? ᱤᱭᱟᱹᱨᱮ, ᱠᱳᱨᱴ ᱨᱮ ᱵᱟᱠᱚ ᱰᱟᱸᱰᱚᱢᱮᱫ ᱠᱚᱣᱟ ᱦᱚᱲ? ᱦᱮᱸ? ᱠᱟᱛᱟ ᱯᱤᱪᱷᱩ ᱠᱚ ᱰᱟᱸᱰᱚᱢ ᱢᱮᱭᱟ᱾ ᱟᱨ ᱟᱵᱚ ᱫᱚ ᱪᱮᱫ? ᱟᱵᱚ ᱫᱚ ᱢᱤᱫᱴᱟᱝ ᱦᱚᱲ ᱢᱤᱫᱴᱟᱝ ᱥᱚᱴᱷᱤᱠ ᱡᱟᱭᱜᱟ ᱨᱮ ᱨᱩᱣᱟᱹᱲ ᱦᱤᱡᱩᱜ ᱞᱟᱹᱜᱤᱫ, ᱦᱮᱸ, ᱱᱚᱣᱟ ᱨᱮᱱᱟᱜ ᱦᱚᱸ ᱵᱮᱛᱤᱠᱨᱚᱢ ᱢᱮᱱᱟᱜᱼᱟ᱾ ᱢᱤᱫ ᱵᱟᱨ ᱦᱚᱲ ᱫᱚ ᱯᱟᱞᱮ ᱵᱤᱵᱷᱤᱱᱱᱚ ᱡᱟᱭᱜᱟ ᱨᱮ ᱱᱚᱝᱠᱟ ᱦᱩᱭᱩᱜ ᱠᱟᱱ ᱜᱮᱭᱟ, ᱚᱯᱚᱯᱨᱚᱪᱟᱨ ᱵᱟᱹᱲᱤᱡ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱟᱭᱤᱱ ᱫᱚ ᱟᱵᱚᱱᱟᱜ ᱚᱱᱟ ᱵᱟᱭ ᱢᱮᱱᱟ᱾ ᱛᱟᱦᱞᱮ ᱱᱩᱠᱩ ᱫᱚ ᱪᱮᱫ? ᱟᱵᱚ ᱞᱟᱹᱜᱤᱫ ᱵᱤᱯᱚᱫᱽᱡᱚᱱᱚᱠ ᱠᱟᱱᱟ᱾ ᱱᱩᱠᱩ ᱫᱚ ᱪᱮᱫ? ᱱᱩᱭ ᱫᱚ ᱟᱹᱰᱤ ᱢᱟᱨᱟᱝ ᱢᱤᱫᱴᱟᱝ ᱟᱵᱚ ᱪᱟᱵᱟ ᱨᱮᱱ ᱮᱡᱮᱱᱴ ᱠᱟᱱᱟᱭ᱾ ᱪᱮᱫ ᱞᱮᱠᱟ ᱠᱟᱱᱟᱭ? ᱟᱵᱚ ᱡᱚᱠᱷᱚᱱ ᱵᱚ ᱞᱟᱹᱭᱫᱟ ᱟᱵᱚᱱᱟᱜ ᱠᱟᱞᱪᱟᱨ ᱵᱚ ᱵᱟᱧᱪᱟᱣ ᱫᱚᱦᱚᱭᱟ, ᱩᱱᱟᱹ ᱥᱚᱢᱚᱭ ᱨᱮ ᱩᱱᱤ ᱪᱮᱫ ᱞᱟᱹᱭᱫᱟ? ᱠᱟᱞᱪᱟᱨ ᱪᱟᱵᱟᱭ᱾ ᱯᱩᱨᱟᱹ ᱱᱩᱭ ᱫᱚ ᱮᱡᱮᱱᱴ ᱠᱟᱱᱟᱭ᱾ ᱟᱨᱮ ᱴᱷᱤᱠ ᱡᱤᱱᱤᱥ ᱡᱟᱦᱟᱸ ᱢᱮᱱᱟᱜᱼᱟ ᱚᱱᱟ ᱫᱚᱵᱚᱱ ᱫᱚᱦᱚᱭᱟ ᱛᱚ, ᱥᱮ ᱵᱟᱝ? ᱡᱟᱦᱟᱸᱛᱮ ᱤᱧᱤᱧ ᱵᱟᱧᱪᱟᱜᱼᱟ ᱚᱱᱟ ᱫᱚ ᱤᱧ ᱫᱩᱧ ᱫᱚᱦᱚᱭᱟ᱾ ᱟᱢ ᱪᱮᱫ ᱩᱫᱩᱜ ᱠᱟᱛᱮ ᱦᱟᱹᱱᱤ ᱴᱷᱮᱱ ᱟᱹᱫᱤᱢᱮᱢ ᱞᱟᱹᱭᱚᱜ ᱞᱟᱹᱜᱤᱫ? ᱟᱢ ᱡᱩᱫᱤ ᱟᱹᱫᱤᱢ ᱟᱭᱰᱮᱱᱴᱤᱴᱤ ᱫᱚᱦᱚ ᱵᱟᱝ ᱥᱟᱱᱟᱭᱮᱫ ᱢᱮᱭᱟ, ᱛᱟᱦᱞᱮ ᱪᱮᱫ ᱮᱢ ᱩᱫᱩᱜ ᱞᱟᱹᱜᱤᱫ ᱦᱟᱸᱰᱮ? ᱟᱢ ᱫᱚ ᱨᱩᱢᱩᱜ ᱵᱩᱞᱩᱜ ᱵᱟᱝ ᱜᱟᱱᱚᱜᱼᱟ᱾ ᱨᱩᱢᱩᱜ ᱵᱩᱞᱩᱜ ᱪᱮᱛᱟᱱ ᱨᱮ ᱟᱪᱟᱨ ᱵᱤᱪᱟᱹᱨ ᱟᱠᱟᱫᱟᱭ ᱩᱱᱤ? ᱵᱟᱭ ᱵᱤᱪᱟᱹᱨ ᱟᱠᱟᱫᱟ᱾ ᱚᱠᱚᱭ ᱠᱷᱟᱹᱞᱤ ᱠᱷᱟᱹᱞᱤ ᱠᱩᱞᱦᱤ ᱠᱷᱚᱱᱟᱜ ᱨᱩᱢ ᱮᱱᱛᱮ, ᱦᱟᱹᱱᱤ ᱪᱮᱫ ᱮ ᱞᱟᱹᱭ ᱟᱠᱟᱫᱟ ᱵᱟᱭ ᱞᱟᱹᱭ ᱟᱠᱟᱫᱟ, ᱦᱟᱱᱟ ᱱᱤᱭᱟᱹ ᱟᱢᱮᱢ ᱞᱟᱹᱭᱟᱹᱧ ᱠᱟᱱᱟ᱾ ᱩᱱᱤ ᱡᱟᱦᱮᱨ ᱫᱟᱨᱮ ᱵᱚᱸᱜᱟ ᱨᱮᱱᱟᱜ ᱠᱟᱛᱷᱟ, ᱚᱱᱟ ᱛᱚ ᱴᱷᱤᱠ ᱥᱟᱺᱦᱤᱡ ᱵᱟᱭ ᱞᱟᱹᱭ᱾ ᱛᱟᱨ ᱢᱟᱱᱮ ᱪᱮᱫ? ᱩᱱᱤ ᱫᱚᱠᱚ ᱞᱟᱹᱭ ᱠᱟᱫᱮᱭᱟ, ᱵᱟᱹᱵᱩ, ᱱᱤᱛ ᱥᱟᱱᱛᱟᱲ ᱟᱥᱛᱮ ᱟᱥᱛᱮ ᱛᱮᱠᱚ ᱮᱵᱷᱮᱱᱚᱜ ᱠᱟᱱᱟ, ᱜᱨᱮᱡᱩᱭᱮᱴᱚᱜ ᱠᱟᱱᱟ ᱠᱚ, ᱮᱢᱮᱜ ᱠᱟᱱᱟ ᱠᱚ, ᱯᱨᱚᱯᱷᱮᱥᱟᱨᱚᱜ ᱠᱟᱱᱟ ᱠᱚ, ᱵᱩᱫᱽᱫᱷᱤᱡᱤᱵᱤᱜ ᱠᱟᱱᱟ ᱠᱚ, ᱨᱤᱥᱟᱨᱪ ᱮᱫᱟ ᱠᱚ, ᱡᱚᱛᱚ ᱠᱚ ᱨᱤᱥᱟᱨᱪ ᱧᱟᱢᱟ᱾ ᱛᱮᱦᱮᱧ ᱫᱚᱠᱚ ᱨᱤᱥᱟᱨᱪ ᱮᱫᱟ, ᱱᱟᱭᱠᱮ ᱠᱷᱚᱲᱮ ᱵᱮᱱᱟᱣ ᱮᱫᱟ, ᱠᱷᱚᱲ ᱫᱚ ᱪᱮᱫ ᱠᱟᱱᱟ ᱨᱤᱥᱟᱨᱪ ᱠᱚ ᱧᱟᱢ ᱮᱫᱟ᱾ ᱚᱸᱰᱮ ᱡᱮᱠᱚ ᱥᱮᱨᱮᱧ ᱮᱫᱟ, ᱟᱹᱪᱩᱨ ᱵᱤᱦᱩᱨ ᱜᱮ ᱥᱮᱨᱮᱧ ᱮᱫᱟ, ᱚᱱᱟ ᱫᱚ ᱪᱮᱫ ᱠᱟᱱᱟ? ᱪᱤᱠᱟᱹᱛᱮ ᱵᱤᱜᱽᱜᱟᱱ ᱴᱷᱮᱱ ᱜᱮ ᱡᱚᱛᱚ ᱧᱟᱢᱚᱜ ᱠᱟᱱᱟ᱾ ᱵᱟᱦᱟ ᱵᱚᱸᱜᱟ ᱪᱮᱫ ᱠᱟᱱᱟ, ᱡᱚᱠᱷᱚᱱ ᱜᱮ ᱜᱚᱵᱮᱥᱚᱱᱟᱭ ᱫᱟᱠᱚ ᱥᱤᱠᱠᱷᱤᱛᱚ ᱠᱚᱲᱟ, ᱡᱚᱛᱚ ᱧᱟᱢᱚᱜ ᱠᱟᱱᱟ᱾ ᱥᱮᱸᱫᱽᱨᱟ ᱠᱟᱨᱠᱟ ᱪᱮᱫ ᱠᱟᱱᱟ, ᱨᱤᱥᱟᱨᱪ ᱫᱟᱠᱚ, ᱡᱚᱛᱚ ᱧᱟᱢᱚᱜ ᱠᱟᱱᱟ᱾ ᱥᱩᱱᱱᱚ ᱟᱵᱤᱥᱠᱟᱨ ᱨᱮᱱᱟᱜ ᱠᱟᱛᱷᱟ ᱚᱠᱟᱨᱮ ᱦᱩᱭᱩᱜᱼᱟ? ᱟᱹᱪᱩᱨ ᱵᱤᱦᱩᱨ ᱨᱮᱱᱟᱜ ᱠᱟᱛᱷᱟ ᱚᱠᱟᱨᱮ ᱢᱮᱱᱟᱜᱼᱟ? ᱥᱟᱨ ᱟᱭᱡᱟᱠ ᱱᱤᱭᱩᱴᱚᱱ ᱟᱹᱰᱤ ᱫᱤᱱ ᱯᱚᱨ ᱟᱯᱮᱞ ᱧᱩᱨ ᱟᱫᱟᱭ ᱛᱮ ᱩᱱᱤ ᱵᱩᱡᱽ ᱟᱠᱟᱫᱟᱭ ᱛᱚ, ᱠᱤᱱᱛᱩ ᱚᱱᱟ ᱞᱟᱦᱟᱨᱮ ᱟᱵᱚᱨᱮᱱ ᱦᱟᱯᱲᱟᱢ ᱠᱚᱢᱟ ᱠᱚ ᱵᱚᱸᱜᱟ ᱵᱩᱨᱩ ᱟᱠᱟᱫᱟ᱾ ᱛᱟᱦᱞᱮ ᱥᱟᱞᱠᱷᱟᱱ ᱱᱚᱣᱟ ᱡᱟᱦᱟᱸ ᱛᱤᱥᱮ ᱞᱟᱹᱭ ᱟᱠᱟᱫᱟ ᱡᱮ ᱟᱞᱮ ᱴᱷᱮᱱ ᱟᱹᱰᱤ ᱢᱟᱨᱟᱝ ᱥᱟᱭᱮᱱᱥ ᱢᱮᱱᱟᱜᱼᱟ? ᱩᱱᱤ ᱫᱚ ᱠᱷᱟᱹᱞᱤ ᱫᱩᱥᱟᱹᱣ ᱟᱨ ᱫᱩᱥᱟᱹᱣ ᱮᱫᱟᱭ ᱥᱟᱶᱛᱟ᱾ ᱡᱟᱦᱟᱸ ᱥᱟᱶᱛᱟ ᱫᱩᱥᱟᱹᱣ ᱞᱮᱠᱷᱟᱱ ᱚᱸᱰᱮ ᱠᱷᱚᱱᱟᱜ ᱦᱚᱲ ᱠᱚ ᱚᱪᱚᱜ ᱦᱤᱡᱩᱜᱼᱟ, ᱮᱴᱟᱜ ᱠᱟᱞᱪᱟᱨ ᱠᱚ ᱥᱟᱢᱵᱟᱣ ᱞᱮᱠᱷᱟᱱ ᱩᱱ ᱫᱚᱠᱚ ᱧᱮᱞ ᱠᱚᱣᱟ, ᱮᱭᱟ, ᱱᱩᱠᱩᱣᱟᱜ ᱫᱚ ᱱᱚᱝᱠᱟ ᱠᱟᱞᱪᱟᱨ ᱛᱟᱠᱚ, ᱱᱩᱠᱩ ᱫᱚ ᱦᱤᱱᱫᱩ ᱜᱮᱛᱚ᱾ ᱵᱚᱸᱜᱟ ᱵᱩᱨᱩᱭ ᱫᱟᱵᱚᱱ, ᱨᱩᱣᱟᱹᱲ ᱥᱚᱢᱚᱭ ᱱᱟᱭᱠᱮ ᱜᱚᱪᱷᱟᱣ ᱟᱵᱚ ᱠᱟᱱᱟᱭ ᱠᱩᱲᱤ ᱦᱚᱯᱚᱱ᱾ ᱟᱹᱰᱤ ᱢᱟᱨᱟᱝ ᱠᱷᱮᱞᱳᱰ ᱦᱩᱭᱩᱜ ᱠᱟᱱᱟ᱾ ᱦᱮᱸ ᱥᱮ ᱵᱟᱝ? ᱵᱟᱦᱟ ᱪᱮᱫ ᱠᱟᱱᱟ, ᱵᱟᱦᱟ ᱵᱚᱸᱜᱟ ᱪᱮᱫ ᱠᱟᱱᱟ, ᱱᱚᱜᱼᱚᱭ ᱡᱮᱢᱚᱱ ᱞᱩᱜᱩᱵᱩᱨᱩ ᱜᱷᱟᱱᱴᱟ ᱵᱟᱲᱮ, ᱱᱩᱠᱩ ᱚᱸᱰᱮᱱᱟᱜ ᱤᱭᱟᱹ ᱠᱚ ᱠᱷᱟᱨᱟᱯ ᱪᱟᱵᱟᱭᱮᱫᱟ ᱱᱩᱠᱩ ᱦᱚᱲ᱾ ᱚᱸᱰᱮ ᱡᱟᱦᱟᱸ ᱠᱚᱱᱥᱮᱯᱴ ᱠᱟᱱᱟ, ᱥᱮᱨᱮᱧ ᱫᱩᱨᱟᱹᱝ ᱨᱮ ᱡᱟᱦᱟᱸ, ᱱᱚᱛᱮ ᱟᱹᱰᱤ ᱫᱟᱢᱟᱱ ᱫᱟᱢᱟᱱ ᱠᱟᱛᱷᱟ ᱢᱮᱱᱟᱜᱼᱟ᱾ ᱟᱫᱚ ᱱᱚᱜᱼᱚ ᱱᱚᱝᱠᱟᱱ ᱪᱟᱢᱪᱟ ᱡᱟᱦᱟᱸ ᱟᱵᱚᱱᱟᱜ ᱠᱟᱞᱪᱟᱨ ᱤᱫᱤ ᱠᱟᱛᱮ, ᱚᱵᱷᱤᱭᱟᱥᱞᱤ ᱟᱵᱚᱨᱮᱱ ᱠᱚᱲᱟ ᱠᱩᱲᱤ ᱜᱤᱫᱽᱨᱟᱹ ᱫᱚ ᱛᱮᱦᱮᱧ ᱠᱳᱞᱠᱟᱛᱟ ᱨᱮᱢ ᱵᱷᱚᱨᱛᱤ ᱠᱟᱭ ᱠᱷᱟᱱ, ᱩᱱᱤ ᱫᱚ ᱥᱤᱢ ᱵᱚᱸᱜᱟ ᱡᱟᱦᱮᱨ ᱵᱩᱴᱟᱹ ᱤᱫᱤ ᱫᱚᱭ ᱞᱟᱡᱟᱣ ᱜᱮᱭᱟ᱾ ᱮ ᱵᱟᱵᱟ, ᱤᱧ ᱫᱚ ᱵᱟᱹᱧ ᱤᱫᱤᱭᱟ, ᱟᱢ ᱜᱮ ᱤᱫᱤᱭᱮᱢ, ᱤᱧ ᱪᱟᱞᱟᱜ ᱤᱧ ᱦᱟᱸᱜ, ᱥᱩᱴ ᱦᱚᱨᱚᱜ ᱠᱟᱛᱮ ᱪᱟᱞᱟᱜ᱾ ᱚᱠᱟ ᱦᱤᱞᱳᱜ ᱩᱱᱠᱩ ᱜᱤᱫᱽᱨᱟᱹ ᱨᱤᱥᱟᱨᱪ ᱠᱚ ᱥᱮᱬᱟᱭᱟ, ᱦᱟᱸᱰᱮ ᱡᱟᱦᱟᱱᱟᱜ ᱠᱚᱠᱚ ᱧᱟᱢᱟ, ᱟᱨ ᱱᱚᱰᱮ ᱵᱷᱟᱵᱟᱣ ᱥᱮᱬᱟᱭᱟ᱾ ᱢᱟᱱᱮ ᱪᱮᱫ ᱞᱮᱠᱟ? ᱩᱱᱤ ᱫᱚ ᱦᱟᱸᱰᱮ ᱥᱩᱢᱩᱝ ᱫᱚ ᱵᱟᱝ, ᱱᱚᱰᱮ ᱫᱚ ᱩᱱᱤ ᱜᱤᱫᱽᱨᱟᱹ ᱡᱩᱫᱤ ᱵᱩᱫᱽᱫᱷᱤᱡᱤᱵᱤ ᱦᱩᱭᱩᱜᱼᱟ, ᱵᱩᱡᱟᱭ, ᱛᱟᱦᱞᱮ ᱩᱱᱤ ᱫᱚ ᱜᱚᱲᱚᱢᱵᱟᱭ ᱠᱩᱞᱤᱭᱮᱭᱟ, "ᱮ ᱜᱚᱲᱚᱢᱵᱟ, ᱮᱨᱟᱨᱟᱴ ᱢᱟᱣᱩᱱᱴᱮᱱ ᱫᱚ ᱮᱸᱜᱟᱛᱮ ᱦᱟᱱᱮ ᱠᱳᱞᱠᱟᱛᱟ ᱤᱭᱩᱱᱤᱵᱷᱟᱨᱥᱤᱴᱤ ᱨᱮ ᱤᱧᱤᱧ ᱯᱟᱲᱦᱟᱣ ᱧᱟᱢ ᱠᱮᱫ ᱫᱚ, ᱨᱟᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱲᱟ ᱨᱮᱵᱚᱱ ᱡᱟᱹᱛᱤ ᱞᱮᱱᱟ ᱦᱳ", ᱠᱟᱛᱷᱟ ᱦᱮᱸ ᱥᱮ ᱵᱟᱝ? ᱟᱨ ᱢᱟᱱᱚᱵ ᱥᱚᱵᱷᱚᱛᱟ ᱡᱟᱦᱟᱸ ᱨᱮ ᱵᱤᱠᱟᱥ ᱞᱮᱱᱟ, ᱚᱱᱟ ᱫᱚᱠᱚ ᱞᱟᱹᱭᱫᱟ ᱮᱨᱟᱨᱟᱴ ᱢᱟᱣᱩᱱᱴ᱾ ᱮᱨᱟᱨᱟᱴ ᱢᱟᱣᱩᱱᱴ ᱟᱨ ᱦᱟᱨᱟ ᱨᱟᱛᱟ ᱵᱩᱨᱩ, ᱠᱟᱛᱷᱟ ᱢᱤᱞᱟᱹᱜ ᱠᱟᱱᱟ ᱥᱮ? ᱢᱤᱫᱴᱟᱝ ᱦᱟᱲᱟᱢ ᱡᱟᱦᱟᱸᱭ ᱛᱷᱩᱛᱤᱭᱟ, ᱥᱤᱠᱠᱷᱤᱛᱚ ᱵᱩᱫᱽᱫᱷᱤᱡᱤᱵᱤ ᱜᱤᱫᱽᱨᱟᱹ ᱫᱚ ᱠᱳᱞᱠᱟᱛᱟ ᱤᱭᱩᱱᱤᱵᱷᱟᱨᱥᱤᱴᱤ ᱨᱮ ᱟᱨᱟᱨᱟᱴ ᱢᱟᱣᱩᱱᱴ ᱯᱟᱲᱦᱟᱣ ᱠᱟᱛᱮ ᱩᱱᱤ ᱦᱟᱲᱟᱢ ᱵᱟᱭ ᱞᱟᱹᱭᱟ, "ᱮ ᱦᱟᱲᱟᱢ ᱵᱟ, ᱦᱟᱸᱰᱮᱭᱟᱜ ᱚᱞ ᱢᱮᱱᱟᱜᱼᱟ᱾" ᱩᱱᱤ ᱦᱟᱲᱟᱢ ᱩᱱᱤ ᱞᱟᱹᱭᱟ, "ᱵᱟᱵᱟ, ᱚᱱᱟ ᱫᱚ ᱟᱵᱚᱱᱟᱜ ᱠᱟᱱᱟ ᱵᱮᱴᱟ᱾" ᱱᱚᱜᱼᱚ ᱱᱚᱣᱟ ᱡᱚᱠᱷᱚᱱ ᱜᱮᱠᱚ ᱵᱩᱡᱽ ᱛᱤᱭᱳᱜ ᱮᱫᱟ ᱦᱚᱲ, ᱩᱱ ᱥᱚᱢᱚᱭ ᱨᱮ ᱟᱫᱚ ᱱᱩᱭ ᱵᱤᱫᱷᱩᱣᱟᱹ, ᱱᱩᱭᱟᱜ ᱧᱩᱛᱩᱢ ᱫᱚ ᱵᱟᱹᱧ ᱞᱟᱹᱭᱟ, ᱩᱱᱤ ᱦᱤᱡᱩᱜ ᱠᱟᱱᱟᱭ, "ᱥᱟᱞᱟ ᱱᱚᱣᱟ ᱫᱚ ᱵᱟᱝ ᱜᱟᱱᱚᱜᱼᱟ, ᱦᱟᱱᱟ ᱫᱚ ᱵᱟᱝ ᱜᱟᱱᱚᱜᱼᱟ, ᱱᱚᱣᱟ ᱫᱚ", ᱭᱟ, 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱱᱚᱣᱟ ᱡᱤᱱᱤᱥ ᱜᱚᱴᱟ ᱟᱠᱟᱱᱟ᱾ ᱟᱢ 2 ᱫᱤᱱ ᱨᱮᱱᱟᱜ ᱜᱚᱴᱟ ᱛᱮ ᱪᱤᱠᱟᱹᱛᱮᱢ ᱞᱟᱹᱭᱫᱟ ᱱᱚᱣᱟ ᱠᱟᱱᱟ, ᱦᱟᱱᱟ ᱠᱟᱱᱟ? ᱚᱱᱟ ᱨᱮᱱᱟᱜ ᱡᱩᱠᱛᱤ ᱢᱩᱪᱟᱹᱫ ᱫᱟᱲᱮᱭᱟᱜᱼᱟᱭ? ᱩᱱᱤ ᱵᱟᱭ ᱡᱩᱠᱛᱤ ᱢᱩᱪᱟᱹᱫ ᱫᱟᱲᱮᱭᱟᱜᱼᱟ᱾ ᱱᱚᱣᱟ ᱞᱟᱹᱭ ᱨᱮᱱᱟᱜ ᱞᱟᱹᱠᱛᱤ ᱢᱮᱱᱟᱜᱼᱟ᱾ ᱪᱮᱫᱟᱜ? ᱟᱯᱮ ᱫᱚ ᱱᱚᱣᱟ ᱯᱩᱲᱥᱤ ᱢᱩᱞᱩᱠ ᱥᱮᱫ ᱠᱟᱛᱮ ᱩᱱᱠᱩ ᱵᱚᱞᱚ ᱦᱤᱡᱩᱜ ᱛᱟᱵᱚᱜ ᱨᱮᱱᱟᱜ ᱠᱚ ᱪᱮᱥᱴᱟᱭᱮᱫᱟ᱾ ᱯᱩᱨᱟᱹ ᱥᱟᱱᱛᱟᱲ 10 ᱥᱮᱨᱢᱟ, 12 ᱥᱮᱨᱢᱟ ᱟᱪᱟᱨ ᱵᱤᱪᱟᱹᱨ ᱠᱟᱛᱮ ᱟᱵᱚᱨᱮᱱ ᱦᱚᱲ ᱡᱟᱦᱟᱸ ᱠᱚ ᱩᱰᱩᱠ ᱟᱠᱟᱫᱟ, ᱚᱱᱟ ᱪᱮᱛᱟᱱ ᱨᱮ ᱠᱷᱤᱞᱟᱯ ᱮᱫᱟᱭ ᱱᱩᱜᱼᱩ ᱱᱩᱭ᱾ ᱚᱱᱟ ᱠᱷᱤᱞᱟᱯ ᱟᱵᱚ ᱵᱚᱱᱫᱚ ᱦᱩᱭᱩᱜᱼᱟ᱾ ᱟᱨ ᱠᱷᱤᱞᱟᱯ ᱩᱱ ᱨᱮᱜᱮ ᱟᱵᱚᱨᱮᱱ ᱜᱤᱫᱽᱨᱟᱹ ᱠᱚᱠᱚ ᱫᱟᱲᱮᱭᱟᱜᱼᱟ, ᱡᱩᱫᱤ ᱚᱱᱟ ᱠᱚ ᱵᱩᱡᱽ ᱧᱟᱢᱟ᱾ ᱡᱚᱛᱚ ᱠᱷᱚᱱ ᱵᱟᱠᱚ ᱵᱩᱡᱽ ᱧᱟᱢ ᱮᱫᱟ, ᱩᱱ ᱫᱚ ᱦᱮᱸ ᱞᱟᱹᱭᱟ, ᱥᱟᱹᱨᱤ ᱜᱮᱛᱚ, ᱤᱧ ᱵᱟᱝ ᱠᱟᱛᱮ ᱦᱤᱡᱩᱜᱼᱟᱭ ᱟᱨ ᱵᱷᱩᱞ ᱠᱚᱜᱼᱟ ᱟᱨ ᱯᱟᱨᱠᱚᱢ ᱨᱮ ᱜᱤᱛᱤᱡ ᱠᱚᱜᱼᱟ, ᱤᱧᱟᱹᱜ ᱯᱟᱲᱦᱟᱜ ᱮ ᱰᱤᱥᱴᱟᱵᱟ, ᱜᱤᱫᱽᱨᱟᱹ ᱫᱚ ᱨᱟᱹᱜᱤᱜ ᱜᱮᱭᱟ᱾ ᱩᱱᱤ ᱫᱚ ᱢᱚᱦᱟᱠᱚᱞᱞᱮ ᱵᱟᱲᱟᱭᱟ, ᱩᱱᱤ ᱜᱤᱫᱽᱨᱟᱹ ᱫᱚ ᱥᱟᱶᱛᱟ ᱨᱮᱱᱟᱜ ᱵᱟᱭ ᱟᱹᱪᱩᱨᱚᱜ ᱠᱷᱟᱱ ᱩᱱᱤ ᱵᱟᱲᱟᱭᱟ ᱡᱮ ᱦᱟᱺᱰᱤ ᱯᱟᱹᱣᱨᱟᱹ ᱫᱚ ᱨᱟᱱ ᱡᱤᱱᱤᱥ ᱠᱟᱱᱟ᱾ ᱵᱷᱩᱜᱟᱹᱜ ᱨᱮᱠᱚ ᱫᱚᱦᱚᱭᱟ, ᱞᱟᱲ ᱯᱚᱴᱚᱢ ᱨᱮᱠᱚ ᱫᱚᱦᱚᱭᱟ, ᱥᱟᱨᱡᱚᱢ ᱯᱷᱩᱲᱩᱜ ᱨᱮᱠᱚ ᱪᱚᱰᱚᱨᱟ, ᱥᱟᱨᱮᱡ ᱛᱮᱫ ᱠᱚ ᱧᱩᱭᱟ, ᱚᱱᱟᱭ ᱵᱟᱲᱟᱭᱟ? ᱪᱮᱫᱟᱜ? ᱩᱱᱤ ᱫᱚ ᱵᱟᱭ ᱪᱟᱞᱟᱜᱼᱟ ᱛᱚ, ᱩᱱᱤ ᱢᱟ ᱵᱷᱟᱸᱰᱟᱱ ᱚᱲᱟᱜ ᱵᱟᱭ ᱪᱟᱞᱟᱜᱼᱟ, ᱵᱟᱯᱞᱟ ᱚᱲᱟᱜ ᱵᱟᱭ ᱪᱟᱞᱟᱜᱼᱟ, ᱟᱹᱰᱤ ᱠᱤᱪᱷᱩ ᱜᱮ ᱵᱟᱭ᱾ ᱛᱚ ᱚᱱᱟᱛᱮ ᱱᱚᱣᱟ ᱠᱚᱨᱮᱱᱟᱜ ᱥᱟᱵᱫᱷᱟᱱ ᱨᱮᱱᱟᱜ ᱡᱟᱹᱨᱩᱲ ᱢᱮᱱᱟᱜᱼᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱢ ᱢᱮᱱᱟᱜ ᱠᱚᱣᱟ, ᱟᱹᱫᱤᱢ, ST ᱡᱟᱦᱟᱸᱭ ᱵᱚᱱ ᱞᱟᱹᱭ ᱠᱚᱣᱟ, ᱱᱤᱛᱚᱜ ᱡᱟᱦᱟᱸᱭ ᱠᱚᱣᱟᱜ ᱥᱟᱨᱴᱤᱯᱷᱤᱠᱮᱴ ᱯᱷᱮᱠᱚᱜ ᱠᱟᱱ ᱫᱚ, ᱩᱱᱠᱩ ᱠᱚᱫᱚ ᱪᱮᱫ ᱪᱤᱠᱟᱹ ᱠᱟᱱᱟ ᱠᱚ? ᱡᱷᱚᱛᱚ ᱠᱚ ᱪᱟᱵᱟᱣ ᱟᱠᱟᱫ ᱛᱟᱠᱚᱣᱟ᱾ ᱢᱩᱸᱰᱟᱹ ᱠᱚ ᱪᱟᱵᱟᱣ ᱟᱠᱟᱫ ᱛᱟᱠᱚᱣᱟ, ᱟᱠᱚᱣᱟᱜ ᱨᱚᱲ ᱢᱩᱸᱰᱟᱹ ᱠᱚ ᱪᱟᱵᱟ ᱠᱟᱫᱟ᱾ ᱥᱟᱶ ᱥᱟᱶ ᱟᱹᱰᱤ ᱜᱟᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱷᱚᱛᱚ ᱠᱚ ᱪᱟᱵᱟ ᱠᱟᱫᱟ᱾ ᱢᱤᱫ ᱵᱟᱨ ᱦᱚᱲ ᱠᱚ ᱵᱟᱰᱟᱭ ᱜᱮᱭᱟ, ᱱᱚᱛᱮ ᱢᱮᱱᱟᱜ ᱫᱚ ᱢᱮᱱᱟᱜ ᱜᱮᱛᱟ ᱠᱚᱣᱟ, ᱢᱮᱱᱠᱷᱟᱱ ᱢᱮᱠᱥᱤᱢᱟᱢ ᱟᱹᱫᱤᱵᱟᱹᱥᱤ ᱟᱠᱚᱣᱟᱜ ᱯᱩᱨᱟᱹ ᱠᱟᱞᱪᱟᱨ ᱛᱮᱫ ᱠᱚ ᱪᱟᱵᱟᱣ ᱠᱟᱫᱟ᱾ ᱢᱤᱫᱴᱟᱝ ᱜᱮ ᱴᱷᱤᱭᱟᱹ ᱠᱟᱲᱟ ᱥᱟᱺᱦᱤᱡ, ᱠᱮᱴᱮᱡ ᱥᱟᱺᱦᱤᱡ ᱥᱟᱨᱡᱚᱢ ᱵᱩᱴᱟᱹ ᱨᱮ, ᱢᱟᱹᱡᱷᱤ ᱦᱟᱲᱟᱢᱟᱜ ᱵᱟᱠᱷᱳᱞ ᱨᱮ ᱴᱷᱤᱭᱟᱹ ᱠᱮᱴᱮᱡ ᱛᱮᱸᱜᱳ ᱢᱮᱱᱟᱜ ᱠᱚᱣᱟ 12 ᱯᱟᱹᱨᱤᱥ ᱨᱮᱱ ᱥᱟᱱᱛᱟᱲ᱾ ᱱᱩᱠᱩ ᱠᱚ ᱪᱟᱵᱟ ᱞᱮᱱᱠᱷᱟᱱ ᱡᱷᱚᱛᱚ ᱟᱹᱫᱤᱵᱟᱹᱥᱤ ᱠᱚ ᱪᱟᱵᱟᱜᱼᱟ᱾ ᱡᱷᱚᱛᱚ ᱟᱹᱫᱤᱵᱟᱹᱥᱤ ᱠᱚ ᱪᱟᱵᱟ ᱞᱮᱱᱠᱷᱟᱱ ᱟᱹᱫᱤᱵᱟᱹᱥᱤᱭᱟᱜ ᱡᱟᱦᱟᱸ ᱚᱫᱷᱤᱠᱟᱨ ᱠᱟᱱᱟ, ᱯᱩᱨᱟᱹ ᱵᱷᱟᱨᱚᱛ ᱫᱤᱥᱚᱢ ᱨᱮ ᱢᱩᱪᱟᱹᱫ᱾ ᱪᱮᱫ ᱵᱚᱱ ᱪᱤᱠᱟᱹᱭᱟ? ᱛᱟᱦᱚᱞᱮ ᱪᱮᱫ ᱪᱤᱠᱟᱹ ᱦᱩᱭᱩᱜᱼᱟ? ᱱᱩᱠᱩ ᱥᱟᱱᱛᱟᱲ ᱵᱟᱧᱪᱟᱣ ᱠᱚ ᱦᱩᱭᱩᱜᱼᱟ᱾ ᱥᱟᱱᱛᱟᱲ ᱡᱟᱦᱟᱸ ᱠᱚ ᱠᱷᱚᱸᱲᱮᱫ ᱫᱚ, ᱟᱠᱚᱨᱥᱚᱱ ᱥᱚᱠᱛᱤ ᱡᱟᱦᱟᱸᱭ ᱠᱟᱹᱢᱤᱭᱮᱫ ᱫᱚ ᱥᱮ ᱥᱟᱱᱛᱟᱲ ᱠᱚᱣᱟᱜ, ᱚᱱᱟ ᱢᱟᱫᱽᱫᱷᱟᱠᱚᱨᱥᱚᱱ ᱥᱚᱠᱛᱤ ᱛᱮᱜᱮ ᱢᱟᱱᱮ ᱵᱷᱟᱨᱚᱛ ᱨᱮᱱ ᱟᱨ ᱡᱟᱦᱟᱸ ᱟᱹᱫᱤᱢ ᱢᱮᱱᱟᱜ ᱠᱚᱣᱟ, ᱥᱟᱱᱛᱟᱲ ᱴᱷᱮᱱ ᱪᱟᱸᱭ ᱜᱷᱩᱨ ᱜᱷᱩᱨ ᱠᱟᱛᱮ ᱠᱚ ᱵᱚᱞᱚᱱᱟ᱾ ᱩᱯᱟᱹᱭ ᱵᱟᱹᱱᱩᱜᱼᱟ᱾ ᱢᱮᱱᱠᱷᱟᱱ ᱚᱱᱟ ᱠᱮᱱᱫᱨᱚ ᱵᱤᱱᱫᱩ ᱡᱟᱦᱟᱸ ᱠᱟᱱᱟ, ᱠᱮᱱᱫᱨᱚ ᱵᱤᱱᱫᱩ ᱫᱚᱠᱚ ᱥᱟᱱᱛᱟᱲ ᱠᱟᱱᱟ᱾ ᱪᱮᱫᱟᱜ? ᱴᱳᱴᱟᱞ ᱮᱱᱥᱤᱭᱮᱱᱴ ᱟᱭᱰᱮᱱᱴᱤᱴᱤ, ᱠᱟᱞᱪᱟᱨ ᱛᱟᱢ, ᱟᱹᱱ ᱟᱹᱨᱤ ᱛᱟᱢ, ᱨᱚᱲ ᱛᱟᱢ, ᱵᱚᱸᱜᱟ ᱵᱩᱨᱩ ᱛᱟᱢ, ᱡᱚᱛᱚ ᱠᱚ ᱡᱤᱭᱟᱹᱲ ᱫᱚᱦᱚ ᱟᱠᱟᱫᱟ᱾ ᱚᱱᱮ ᱚᱱᱟᱴᱟᱜ ᱫᱚ ᱵᱟᱵᱚᱱ ᱠᱷᱚᱨᱵᱚ ᱦᱚᱪᱚᱣᱟᱜᱼᱟ᱾ ᱟᱫᱚ ᱱᱚᱣᱟ ᱠᱚᱫᱚ ᱠᱟᱛᱷᱟ ᱟᱨ ᱠᱟᱛᱷᱟ ᱠᱟᱱᱟ ᱵᱟᱵᱟ, ᱱᱚᱣᱟ ᱞᱟᱹᱜᱤᱫ ᱫᱚ ᱠᱟᱹᱢᱤ ᱞᱟᱜᱟᱜᱼᱟ᱾ ᱚᱠᱟ ᱵᱩᱜᱤᱜ ᱠᱟᱱᱟ, ᱵᱟᱹᱲᱤᱡᱚᱜ ᱠᱟᱱᱟ, ᱦᱮᱸ, ᱚᱠᱚᱭ ᱦᱚᱸ ᱱᱚᱣᱟ ᱫᱷᱟᱹᱨᱛᱤ ᱨᱮ 100 ᱵᱚᱪᱷᱚᱨ ᱦᱚᱭᱛᱳ ᱵᱟᱝ ᱵᱚᱱ ᱵᱟᱧᱪᱟᱜᱼᱟ, 200 ᱵᱚᱪᱷᱚᱨ ᱵᱟᱝ ᱵᱚᱱ ᱵᱟᱧᱪᱟᱜᱼᱟ᱾ ᱱᱚᱣᱟ ᱫᱚ ᱪᱮᱫ ᱩᱪᱟᱹᱲ ᱠᱟᱜ ᱨᱮᱱᱟᱜ ᱢᱤᱫᱴᱟᱝ ᱵᱮᱯᱟᱨ ᱠᱟᱱᱟ᱾ ᱟᱢᱤᱡ ᱦᱚᱯᱚᱱ ᱴᱷᱮᱱ ᱟᱢ ᱡᱩᱫᱤ ᱵᱟᱢ ᱩᱪᱟᱹᱲ ᱦᱚᱪᱚ ᱫᱟᱲᱮᱭᱟᱜᱼᱟ, ᱩᱱᱤ ᱦᱚᱯᱚᱱ ᱫᱚ ᱵᱷᱩᱛ ᱜᱮ ᱵᱮᱱᱟᱜᱼᱟ᱾ ᱩᱱ ᱫᱤᱱ ᱠᱷᱚᱱᱟᱜ ᱟᱵᱚᱨᱮᱱ ᱦᱟᱯᱲᱟᱢ ᱠᱚ ᱛᱮᱦᱮᱧ ᱦᱟᱹᱵᱤᱡ ᱱᱤᱱᱟᱹᱜ ᱠᱚ ᱟᱹᱜᱩᱭᱮᱫ ᱵᱚᱱᱟ, ᱛᱚᱵᱩ ᱛᱮᱦᱮᱧ ᱵᱚ ᱢᱟᱹᱡᱷᱤ ᱯᱟᱨᱜᱟᱱᱟ ᱵᱚᱱ ᱫᱩᱲᱩᱵ ᱠᱟᱱᱟ, ᱟᱵᱚᱱᱟᱜ ᱠᱟᱞᱪᱟᱨ ᱞᱮᱠᱟ ᱠᱟᱛᱮ ᱵᱚᱱ ᱵᱤᱦᱟᱹ ᱵᱟᱯᱞᱟᱜ ᱠᱟᱱᱟ ᱵᱚᱱ, ᱫᱟᱦᱚᱭᱮᱫ ᱠᱚᱣᱟ ᱵᱚᱱ ᱦᱚᱲ ᱠᱚ, ᱪᱟᱥᱵᱟᱥ ᱨᱮᱦᱚᱸ ᱛᱚ ᱟᱹᱨᱤ ᱢᱮᱱᱟᱜ ᱛᱟᱵᱚᱱᱟ᱾ ᱵᱤᱱᱟᱹ ᱟᱹᱨᱤ ᱛᱮ ᱟᱵᱚ ᱵᱟᱵᱚ ᱪᱟᱥᱟ᱾ ᱪᱟᱥᱟᱵᱚ? ᱱᱟᱣᱟ ᱴᱷᱮᱠᱟ ᱪᱷᱟᱲᱟ ᱟᱢ ᱵᱟᱢ ᱮᱨᱟ᱾ ᱵᱚᱸᱜᱟ, ᱦᱳᱲᱳ ᱟᱹᱜᱩ ᱢᱟᱲᱟᱝ ᱨᱮ ᱟᱢᱮᱢ ᱵᱚᱸᱜᱟᱭᱟ᱾ ᱪᱮᱫ ᱵᱟᱹᱱᱩᱜ ᱟᱵᱚ ᱴᱷᱮᱱ? ᱡᱚᱛᱚ ᱜᱮ ᱢᱮᱱᱟᱜᱼᱟ᱾ ᱪᱤᱠᱟᱹᱛᱮ ᱡᱤᱭᱟᱹᱲ ᱠᱟᱱᱟ? ᱩᱱ ᱠᱷᱚᱱᱟᱜ ᱛᱮᱦᱮᱧ ᱦᱟᱹᱵᱤᱡ ᱡᱤᱭᱟᱹᱲᱚᱜᱼᱟ, ᱟᱨ 2000 ᱥᱟᱞ ᱯᱟᱲᱟᱣ ᱞᱮᱱᱠᱷᱟᱱ ᱜᱮ ᱱᱚᱛᱮ ᱪᱟᱵᱟ ᱟᱨᱟᱢᱵᱷᱚᱜᱼᱟ᱾ ᱱᱚᱣᱟ ᱫᱚ ᱟᱵᱚᱱᱟᱜ ᱢᱟᱱᱮ 2000 ᱥᱟᱞ ᱨᱮᱱ ᱦᱚᱲᱟᱜ ᱠᱚᱞᱚᱝᱠᱚᱡᱚᱱᱚᱠ ᱚᱫᱽᱫᱷᱟᱭ ᱵᱟᱝ ᱠᱟᱱᱟ? ᱚᱠᱚᱭ ᱠᱚᱞᱚᱝᱠᱚᱡᱚᱱᱚᱠ ᱚᱫᱽᱫᱷᱟᱭ ᱠᱚ ᱥᱩᱪᱚᱱᱟ ᱦᱚᱴᱚ ᱠᱟᱜᱼᱟ? ᱟᱵᱚ᱾ ᱟᱵᱚ ᱢᱟ ᱡᱷᱚᱛᱚ ᱜᱮᱵᱚᱱ ᱵᱟᱲᱟᱭᱟ, ᱵᱟᱵᱚᱱ ᱵᱟᱲᱟᱭᱟ? ᱟᱵᱚ ᱫᱟᱸᱥᱟᱭ ᱮᱱᱮᱡ ᱵᱚᱱ ᱵᱟᱲᱟᱭᱟ, ᱫᱚᱝ ᱨᱩ ᱵᱚᱱ ᱵᱟᱲᱟᱭᱟ, ᱫᱳᱸᱜᱮᱲ ᱨᱩ ᱵᱚᱱ ᱵᱟᱲᱟᱭᱟ, ᱡᱟᱦᱮᱨ ᱵᱚᱸᱜᱟ ᱵᱚᱱ ᱵᱟᱲᱟᱭᱟ᱾ ᱛᱟᱦᱚᱞᱮ ᱵᱟᱲᱟᱭᱟᱱ ᱦᱚᱲ ᱛᱮᱦᱮᱧ ᱟᱵᱚ ᱚᱱᱟ ᱵᱚᱱ ᱫᱷᱚᱝᱥᱚ ᱦᱚᱴᱚ ᱠᱟᱜᱼᱟ, ᱥᱮ ᱚᱱᱟ ᱵᱟᱝ ᱵᱚᱱ ᱵᱤᱫ ᱦᱚᱴᱚ ᱠᱟᱜᱼᱟ, ᱵᱚᱱ ᱵᱮᱨᱮᱞ ᱦᱚᱴᱚ ᱠᱟᱜᱼᱟ? ᱫᱚᱨᱠᱟᱨ ᱠᱟᱱᱟ᱾ ᱚᱱᱟ ᱞᱟᱹᱜᱤᱫ ᱛᱚ ᱥᱚᱝᱜᱚᱴᱷᱚᱱ᱾ ᱮᱱᱟᱝ ᱨᱤᱧ ᱞᱟᱹᱭ ᱠᱟᱫᱟ, ᱥᱚᱢᱚᱥᱥᱟ ᱥᱚᱝᱜᱚᱴᱷᱚᱱ ᱟᱹᱰᱤ ᱠᱤᱪᱷᱩ ᱦᱩᱭ ᱫᱟᱲᱮᱭᱟᱜᱼᱟ ᱵᱟᱵᱟ, ᱢᱮᱱᱠᱷᱟᱱ ᱞᱟᱦᱟᱜ ᱞᱟᱹᱜᱤᱫ ᱡᱟᱦᱟᱸᱭ ᱠᱚᱵᱚᱱ ᱵᱩᱡᱮᱫ ᱫᱚ, ᱤᱱᱟᱹ ᱴᱩᱠᱩ ᱵᱚᱱ ᱠᱟᱹᱢᱤ ᱦᱚᱴᱚ ᱠᱟᱜᱼᱟ᱾ ᱟᱨᱮ, ᱚᱠᱚᱭ ᱫᱚᱵᱚᱱ ᱵᱟᱧᱪᱟᱜᱼᱟ ᱛᱤᱱ ᱫᱤᱱ? ᱢᱮᱱᱠᱷᱟᱱ ᱱᱚᱣᱟ ᱫᱚᱵᱚᱱ ᱩᱪᱟᱹᱲ ᱦᱚᱴᱚ ᱠᱟᱜᱼᱟ᱾ ᱟᱨ ᱡᱩᱫᱤ ᱵᱟᱝ ᱩᱪᱟᱹᱲ ᱠᱟᱛᱮ ᱟᱢ ᱜᱚᱡ ᱤᱫᱤᱭᱟ ᱵᱟᱵᱟ, ᱛᱟᱦᱚᱞᱮ ᱟᱢ ᱫᱚ ᱚᱸᱰᱮ ᱜᱮ ᱚᱱᱟ ᱨᱮᱱᱟᱜ ᱢᱟᱱᱮ ᱢᱩᱪᱟᱹᱫ ᱦᱚᱴᱚ ᱠᱟᱫᱟᱢ᱾ ᱚᱱᱟ ᱛᱮᱜᱮ ᱱᱚᱰᱮ ᱡᱟᱦᱟᱸ 115ᱴᱤ ᱢᱟᱹᱡᱷᱤ ᱵᱟᱵᱟ ᱢᱮᱱᱟᱜ, ᱡᱟᱜᱮ ᱥᱚᱢᱚᱭ ᱞᱟᱜᱟᱣᱟ, ᱟᱨ 100ᱴᱤ ᱢᱟᱹᱡᱷᱤ ᱵᱟᱵᱟ, 115ᱴᱤ ᱢᱟᱹᱡᱷᱤ ᱵᱟᱵᱟ ᱵᱚᱱ ᱮᱵᱷᱮᱱ ᱠᱚᱣᱟ᱾ ᱥᱟᱛᱴᱤ ᱯᱤᱲ ᱢᱮᱱᱟᱜ ᱯᱮᱭᱟ, ᱥᱟᱛᱴᱤ ᱯᱤᱲ ᱯᱟᱨᱜᱟᱱᱟ ᱵᱚᱱ ᱮᱵᱷᱮᱱ ᱠᱚᱣᱟ᱾ ᱥᱟᱶᱛᱮ ᱛᱟᱢᱟᱢ ᱱᱚᱣᱟ ᱡᱟᱦᱟᱸ ᱮᱞᱟᱠᱟ ᱨᱮᱱ ᱦᱚᱲ ᱠᱟᱱᱟ ᱵᱚᱱ, ᱡᱚᱛᱚ ᱵᱚᱱ ᱟᱨ ᱵᱚᱱ ᱵᱩᱡᱷᱟᱹᱣ ᱟᱠᱚᱣᱟ᱾ ᱟᱨ ᱥᱟᱸᱜᱷᱟᱨ ᱨᱮᱱᱟᱜ ᱞᱟᱹᱠᱛᱤ ᱢᱮᱱᱟᱜᱼᱟ ᱵᱟᱵᱟ᱾ ᱤᱧ ᱛᱚ ᱚᱠᱛᱚ ᱵᱟᱹᱱᱩᱜ ᱛᱤᱧᱟᱹ, ᱤᱧ ᱟᱹᱰᱤ ᱜᱟᱱᱤᱧ ᱯᱨᱳᱜᱨᱟᱢᱟ, ᱟᱹᱰᱤ ᱡᱟᱭᱜᱟ ᱨᱮ ᱤᱧ ᱫᱚ ᱪᱟᱞᱟᱜ ᱦᱩᱭᱩᱜ ᱛᱤᱧᱟᱹ, ᱡᱩᱣᱟᱹᱱ ᱠᱚ ᱥᱟᱞᱟᱜ, ᱯᱟᱹᱴᱷᱩᱣᱟᱹ ᱠᱚ ᱥᱟᱞᱟᱜ ᱫᱚᱢᱮᱧ ᱠᱟᱹᱢᱤᱭᱟ᱾ ᱛᱚ ᱚᱱᱟᱛᱮ ᱟᱯᱮ ᱯᱨᱳᱜᱨᱟᱢ ᱯᱮ, ᱤᱧ ᱪᱮᱥᱴᱟᱭᱟᱹᱧ ᱡᱟᱸᱜᱟ ᱡᱟᱯᱟᱲ ᱠᱟᱛᱮ ᱦᱤᱡᱩᱜ ᱨᱮᱱᱟᱜ᱾ ᱪᱮᱫᱟᱜ ᱡᱮ ᱱᱚᱜᱼᱚ ᱱᱚᱣᱟ ᱠᱟᱛᱷᱟ ᱜᱟᱞᱢᱟᱨᱟᱣ ᱤᱧᱟᱹᱜ ᱤᱧ ᱵᱤᱨᱟᱴ ᱠᱤᱪᱷᱩ ᱦᱚᱴᱚ ᱠᱟᱜᱼᱟ ᱱᱚᱝᱠᱟ᱾ ᱤᱧ ᱞᱮᱠᱟ ᱟᱨᱦᱚᱸ ᱵᱟᱵᱟ ᱠᱚ ᱢᱮᱱᱟᱜ ᱠᱚᱣᱟ, ᱩᱱᱠᱩ ᱦᱚᱸᱠᱚ ᱦᱤᱡᱩᱜᱼᱟ, ᱟᱯᱮ ᱦᱚᱸ ᱟᱞᱮ ᱥᱮᱫ ᱯᱮ ᱪᱟᱞᱟᱜᱼᱟ᱾ ᱱᱚᱝᱠᱟ ᱠᱟᱛᱮ ᱦᱚᱲ ᱫᱚᱵᱚ ᱮᱵᱷᱮᱱ ᱠᱚᱜᱮᱭᱟ᱾ ᱱᱤᱛᱚᱜ ᱡᱩᱫᱤ ᱵᱟᱵᱚᱱ ᱮᱵᱷᱮᱱ ᱫᱟᱲᱮᱭᱟᱠᱚᱣᱟ ᱥᱮ, ᱟᱫᱚ ᱱᱤᱛᱚᱜ ᱫᱚ ᱢᱟᱱᱮ ᱪᱮᱫ ᱞᱮᱠᱟ ᱟᱹᱰᱤ ᱨᱟᱹᱜᱤ ᱛᱮ ᱦᱚᱭ ᱫᱟᱜ ᱦᱤᱡᱩᱜ ᱠᱟᱱᱟ, ᱛᱚ ᱚᱱᱟ ᱦᱚᱭ ᱫᱟᱜ ᱫᱚ ᱟᱫᱚ ᱥᱟᱢᱴᱟᱣ ᱵᱟᱲᱟ ᱢᱩᱥᱠᱤᱞ᱾ ᱟᱨ ᱦᱚᱭ ᱫᱟᱜ ᱫᱚ ᱟᱢ ᱠᱤ ᱦᱟᱹᱱᱤᱢ ᱜᱚᱦᱚᱲ ᱫᱟᱲᱮᱭᱟᱭᱟ? ᱵᱟᱝ ᱜᱚᱦᱚᱲ ᱫᱟᱲᱮᱭᱟᱭᱟ, ᱫᱟᱹᱲ ᱛᱟᱵ ᱜᱚᱫ ᱠᱟᱜᱼᱟ᱾ ᱟᱫᱚ ᱵᱟᱝ, ᱤᱧ ᱜᱮ ᱜᱤᱲᱜᱤᱲᱤᱧ ᱵᱚᱞᱚ ᱞᱮᱱ ᱜᱮ, ᱚᱱᱮ ᱚᱱᱠᱟᱱ ᱡᱤᱱᱤᱥ ᱠᱟᱱᱟ᱾ ᱚᱱᱟ ᱡᱷᱚᱲ ᱫᱚ ᱪᱷᱤᱢ ᱪᱷᱟᱹᱛᱩᱨ ᱫᱟᱲᱮᱭᱟᱜᱼᱟ᱾ ᱚᱱᱟᱛᱮ ᱟᱹᱰᱤ ᱜᱚᱨᱚᱵᱽ ᱨᱮᱱᱟᱜ ᱠᱟᱛᱷᱟ ᱛᱮᱦᱮᱧ ᱱᱚᱰᱮᱧ ᱦᱮᱡ ᱥᱮᱴᱮᱨ ᱫᱟᱲᱮ ᱠᱟᱜ ᱛᱟᱵᱚᱱᱟ᱾ ᱟᱨ ᱚᱱᱟ ᱠᱷᱚᱱᱟᱜ ᱟᱨᱦᱚᱸ ᱜᱚᱨᱚᱵᱽ ᱛᱮᱦᱮᱧ ᱱᱩᱱᱟᱹᱜ ᱯᱩᱨᱩᱫᱷᱩᱞ ᱵᱟᱵᱟ ᱠᱚ ᱟᱯᱮ ᱱᱚᱰᱮ ᱯᱮ ᱥᱮᱴᱮᱨ ᱟᱠᱟᱱᱟ᱾ ᱵᱟᱵᱟ, ᱟᱯᱮ ᱫᱚ ᱡᱚᱛᱚ ᱜᱮᱯᱮ ᱫᱟᱲᱮᱭᱟᱜᱼᱟ᱾ ᱟᱯᱮ ᱫᱚ ᱟᱞᱮ ᱠᱷᱚᱱᱟᱜ ᱟᱨᱦᱚᱸ ᱵᱮᱥᱤ ᱯᱮ ᱵᱟᱰᱟᱭᱟ᱾ ᱟᱯᱮ ᱡᱟᱦᱟᱸ ᱡᱟᱦᱟᱸ ᱠᱚᱯᱮ ᱧᱮᱞ ᱟᱹᱜᱩ ᱠᱟᱱᱟ, ᱤᱧ ᱢᱟᱛᱚ ᱱᱤᱥᱪᱚᱭ ᱟᱯᱮ ᱫᱚ ᱱᱚᱝᱠᱟ ᱦᱚᱸ ᱢᱮᱱᱟᱜ ᱯᱮᱭᱟ, ᱟᱯᱮ 40 ᱥᱟᱞ ᱨᱮᱯᱮ ᱡᱚᱱᱢᱚ ᱟᱠᱟᱱᱟ, 35 ᱥᱟᱞ ᱨᱮ, 30 ᱥᱟᱞ ᱨᱮᱯᱮ ᱡᱚᱱᱢᱚ ᱟᱠᱟᱱᱟ, ᱚᱱᱠᱟᱱ ᱦᱚᱲ ᱦᱚᱸ ᱱᱚᱰᱮ ᱯᱮ ᱦᱮᱡ ᱟᱠᱟᱱᱟ᱾ ᱟᱞᱮ ᱠᱷᱚᱱ ᱢᱟ ᱵᱟᱵᱟ ᱥᱟᱱᱛᱟᱲ ᱥᱟᱶᱛᱟ ᱨᱮᱱᱟᱜ ᱟᱹᱰᱤ ᱠᱤᱪᱷᱩ ᱟᱨᱚ ᱵᱮᱥᱤ ᱯᱮ ᱧᱮᱞ ᱟᱠᱟᱫᱟ᱾ ᱚᱱᱟ ᱡᱟᱦᱟᱸ ᱠᱚᱯᱮ ᱩᱭᱦᱟᱹᱨ ᱮᱫᱟ, ᱛᱮᱦᱮᱧ ᱚᱱᱟ ᱟᱞᱮ ᱠᱚ ᱡᱩᱣᱟᱹᱱ ᱠᱚ ᱡᱟᱦᱟᱸᱭ ᱠᱚ ᱢᱮᱱᱟᱜ ᱠᱚ, ᱩᱱᱠᱩ ᱟᱸᱡᱚᱢ ᱦᱚᱴᱚ ᱟᱠᱚ᱾ ᱛᱟᱦᱚᱞᱮ ᱠᱷᱟᱱ ᱜᱮ ᱟᱵᱮᱜᱽ ᱠᱚ ᱧᱟᱢᱟ᱾ ᱟᱨ ᱱᱚᱣᱟ ᱫᱚ ᱴᱚᱯ ᱠᱞᱟᱥ ᱥᱟᱭᱮᱱᱴᱤᱯᱷᱤᱠ ᱥᱳᱥᱟᱭᱴᱤ ᱠᱟᱱᱟ, ᱥᱟᱱᱛᱟᱲ ᱥᱳᱥᱟᱭᱴᱤ ᱫᱚ, ᱥᱟᱱᱛᱟᱲ ᱦᱚᱲ ᱫᱚ, ᱥᱟᱱᱛᱟᱲ ᱡᱟᱹᱛᱤ ᱫᱚ᱾ ᱟᱨ ᱱᱚᱣᱟ ᱠᱚ ᱵᱟᱰᱟᱭ ᱞᱮᱠᱷᱟᱱ ᱜᱮ ᱩᱱᱠᱩ ᱜᱤᱫᱽᱨᱟᱹ ᱠᱚ ᱜᱚᱨᱚᱵᱟ᱾ ᱫᱤᱠᱩ ᱴᱷᱮᱱ ᱵᱟᱠᱚ ᱞᱟᱡᱟᱜᱼᱟ, ᱢᱟᱹᱛᱠᱟᱹᱢ ᱵᱟᱠᱚ ᱞᱟᱡᱟᱜᱼᱟ᱾ ᱵᱚᱨᱚᱝ ᱫᱤᱠᱩ ᱠᱚ ᱢᱮᱛᱟ ᱠᱚᱣᱟ, "ᱱᱚᱣᱟ ᱵᱟᱛᱟᱣ ᱯᱮ, ᱢᱟᱱᱟᱣ ᱯᱮ", ᱱᱩᱱᱟᱹᱜ ᱫᱟᱲᱮ ᱥᱮᱴᱮᱨ ᱟᱠᱚᱣᱟ᱾ ᱢᱮᱱᱠᱷᱟᱱ ᱵᱟᱨᱛᱟ ᱩᱱᱠᱩ ᱴᱷᱮᱱ ᱯᱳᱸᱣᱪᱷᱟᱣ ᱠᱟᱜ ᱫᱚᱨᱠᱟᱨ ᱠᱟᱱᱟ᱾ ᱚᱱᱟ ᱥᱟᱶ ᱥᱟᱶᱛᱮ ᱟᱨ ᱢᱤᱫᱴᱟᱝ ᱤᱧ ᱱᱮᱦᱚᱨᱟ, ᱞᱟᱦᱟᱛᱮ ᱦᱮᱡ ᱨᱮᱱᱟᱜ ᱜᱚᱰᱮᱛ ᱵᱟᱵᱟ ᱥᱟᱞᱟᱜ ᱤᱧ ᱜᱟᱞᱢᱟᱨᱟᱣ ᱟᱠᱟᱫᱼᱟ ᱡᱮᱧ ᱦᱤᱡᱩᱜᱼᱟ ᱢᱮᱱᱛᱮ, ᱵᱤᱥᱮᱥ ᱠᱚᱨᱮ ᱤᱭᱟᱝ ᱠᱚ, ᱠᱚᱲᱟ ᱜᱤᱫᱽᱨᱟᱹ ᱠᱚ ᱢᱮᱱᱟᱜ ᱠᱚᱣᱟ᱾ ᱤᱧ ᱫᱚ ᱮᱢᱚᱱ ᱠᱳᱱᱳ ᱵᱚᱭᱮᱥ ᱫᱚ ᱵᱟᱝ ᱦᱩᱭ ᱟᱠᱟᱱ ᱛᱤᱧᱟᱹ ᱡᱮ ᱤᱧ ᱥᱟᱞᱟᱜ ᱠᱚᱲᱟ ᱜᱤᱫᱽᱨᱟᱹ ᱠᱚ ᱱᱟᱜ ᱵᱟᱝ ᱠᱚ ᱜᱟᱛᱮ ᱫᱟᱲᱮᱭᱟᱜᱼᱟ᱾ ᱟᱯᱮ ᱪᱮᱥᱴᱟᱭ ᱛᱟᱵᱚᱱ ᱯᱮ, ᱡᱩᱫᱤ ᱢᱩᱞᱩᱠ ᱜᱚᱰᱮᱛ ᱱᱚᱰᱮ ᱞᱟᱹᱭᱟ ᱡᱮ ᱚᱸᱰᱮ ᱠᱚ ᱠᱚᱲᱟ ᱜᱤᱫᱽᱨᱟᱹ ᱠᱚ ᱠᱟᱹᱴᱤᱡ ᱪᱟᱞᱟᱜ ᱯᱮ, 100 ᱡᱚᱱ ᱠᱷᱚᱱᱟᱜ ᱦᱮᱸ, ᱟᱵᱚ ᱠᱟᱹᱴᱤᱡ ᱵᱚ ᱜᱟᱞᱢᱟᱨᱟᱣᱟ, ᱟᱸᱡᱚᱢ ᱛᱟᱵᱚᱱᱟᱯᱮ ᱟᱯᱮᱭᱟᱜ᱾ ᱵᱟᱵᱟ ᱠᱚᱴᱷᱮᱱ ᱱᱤᱭᱟᱹᱧ ᱱᱮᱦᱚᱨᱚᱜ, ᱠᱟᱨᱚᱱ ᱡᱟᱦᱟᱸ ᱩᱰᱟᱹᱝ ᱜᱟᱱ ᱜᱤᱧ ᱵᱟᱰᱟᱭ ᱟᱠᱟᱫ, ᱱᱚᱣᱟ ᱠᱚ ᱤᱧ ᱡᱩᱣᱟᱹᱱ ᱠᱚᱴᱷᱮᱱ ᱯᱟᱥᱱᱟᱣ ᱥᱟᱱᱟᱧ ᱠᱟᱱᱟ᱾ ᱟᱹᱰᱤᱜᱟᱱ ᱠᱟᱛᱷᱟ ᱢᱮᱱᱟᱜᱼᱟ, ᱟᱹᱰᱤᱜᱟᱱ ᱠᱟᱛᱷᱟ ᱢᱮᱱᱟᱜᱼᱟ, ᱢᱟᱱᱮ ᱵᱟᱠᱚ ᱞᱟᱹᱭᱟ, ᱨᱩᱢ ᱩᱛᱟᱹᱨᱚᱜᱼᱟ ᱠᱚ ᱠᱚᱲᱟ ᱜᱤᱫᱽᱨᱟᱹ᱾ ᱴᱚᱯᱤᱠ ᱵᱷᱤᱛᱛᱤᱠ ᱡᱩᱫᱤ ᱵᱚᱱ ᱜᱟᱞᱢᱟᱨᱟᱣᱟ, ᱥᱟᱹᱨᱤ ᱜᱮᱠᱚ ᱨᱩᱢ ᱩᱛᱟᱹᱨᱚᱜᱼᱟ᱾ ᱟᱨ ᱨᱩᱢ ᱞᱮᱠᱟᱱᱟᱜ ᱜᱮᱛᱚ ᱢᱮᱱᱟᱜᱼᱟ, ᱵᱟᱵᱚ ᱨᱩᱢ ᱦᱚᱪᱚ ᱟᱠᱟᱫ ᱠᱚᱣᱟ᱾ ᱢᱤᱫᱴᱟᱝ ᱡᱟᱦᱟᱸᱭ ᱜᱩᱨᱩ ᱦᱟᱲᱟᱢ ᱠᱟᱱᱟᱭ, ᱩᱱᱤ ᱡᱩᱫᱤ ᱤᱫᱤ ᱨᱚᱸᱜᱟ ᱨᱮ ᱫᱩᱲᱩᱵ ᱠᱟᱛᱮ ᱱᱚᱰᱮ ᱛᱷᱩᱛᱤᱭᱟᱭᱟ ᱥᱮ ᱨᱩᱢ ᱢᱮᱱᱟᱜᱼᱟ᱾ ᱟᱫᱚ ᱚᱠᱚᱭ ᱩᱪᱟᱹᱲ ᱦᱚᱴᱚ ᱟᱠᱚ ᱵᱟᱵᱟ? ᱟᱵᱚᱨᱮᱱ ᱢᱟ ᱜᱩᱨᱩ ᱠᱚ ᱪᱟᱵᱟᱣ ᱟᱠᱟᱱᱟ, ᱫᱟᱸᱥᱟᱭ ᱦᱚᱸ ᱡᱟᱹᱱᱤᱡ ᱮᱱᱮᱡ ᱠᱚ ᱪᱟᱵᱟᱜ ᱠᱟᱱᱟ, ᱚᱸᱰᱮ ᱠᱷᱚᱱᱟᱜ ᱵᱟᱵᱚᱱ ᱧᱟᱢᱟ᱾ ᱪᱟᱣᱨᱤᱭᱟ ᱢᱮᱞᱟ ᱪᱟᱵᱟᱣ ᱟᱠᱟᱱᱟ, ᱢᱟᱹᱡᱷᱤ ᱛᱷᱟᱱ ᱪᱟᱵᱟ, ᱚᱸᱰᱮ ᱧᱟᱢᱟᱭ? ᱛᱟᱦᱚᱞᱮ ᱡᱟᱦᱟᱸ ᱠᱷᱚᱱᱟᱜ ᱧᱟᱢ ᱨᱮᱱᱟᱜ ᱵᱤᱠᱚᱞᱯᱚ ᱢᱤᱫᱴᱟᱝ ᱠᱟᱨᱵᱟᱨ ᱫᱚ ᱫᱚᱨᱠᱟᱨ ᱠᱟᱱᱟ, ᱟᱨ ᱚᱱᱟᱨᱮ ᱟᱯᱮ ᱵᱟᱵᱟ ᱠᱚᱣᱟᱜ ᱜᱚᱲᱚ ᱫᱚᱨᱠᱟᱨ ᱠᱟᱱᱟ᱾ ᱛᱟᱦᱚᱞᱮ ᱩᱱᱠᱩ ᱠᱚᱲᱟ ᱜᱤᱫᱽᱨᱟᱹ ᱠᱚ ᱚᱱᱛᱚᱛᱚ ᱱᱚᱣᱟ ᱠᱚᱨᱮ ᱡᱩᱫᱤ ᱡᱩᱣᱟᱹᱱ ᱠᱚᱣᱟᱜ ᱡᱟᱦᱟᱸ ᱯᱨᱳᱜᱨᱟᱢ ᱠᱚ ᱦᱩᱭᱩᱜᱼᱟ, ᱱᱩᱭ ᱡᱩᱫᱤ ᱞᱟᱹᱭ ᱟᱠᱚᱣᱟ ᱡᱮ, "ᱵᱟᱵᱟ, ᱟᱯᱮ ᱫᱚ ᱠᱳᱞ ᱠᱚᱯᱮ, ᱡᱮ ᱵᱟᱹᱵᱩ, ᱚᱸᱰᱮ ᱵᱷᱟᱜᱮ ᱜᱟᱞᱢᱟᱨᱟᱣ ᱦᱩᱭᱩᱜ ᱠᱟᱱᱟ, ᱭᱟ, ᱪᱟᱞᱟᱜ ᱛᱟᱵᱚᱱ ᱯᱮ᱾" ᱢᱤᱫᱴᱟᱝ ᱜᱤᱫᱽᱨᱟᱹ ᱢᱤᱫ ᱫᱤᱱ ᱨᱮ ᱦᱚᱭᱛᱳ ᱵᱟᱭ ᱵᱩᱡᱽ ᱫᱟᱲᱮᱭᱟᱜᱼᱟ, ᱩᱱᱤ ᱦᱟᱱᱛᱮ ᱵᱟᱡᱟᱨ ᱠᱚ ᱫᱟᱬᱟᱱ ᱜᱮ ᱥᱮᱬᱟ ᱟᱠᱟᱫᱟᱭ, ᱦᱮᱸ ᱥᱮ ᱵᱟᱝ? ᱟᱰᱰᱟ ᱢᱟᱨᱟᱣ ᱮ ᱥᱮᱬᱟ ᱟᱠᱟᱫᱟ, ᱦᱟᱱᱛᱮ ᱪᱮᱫ ᱵᱤᱵᱷᱤᱱᱱᱚ ᱨᱚᱠᱚᱢᱮ ᱥᱮᱬᱟ ᱟᱠᱟᱫᱟ᱾ ᱩᱱᱤ ᱜᱤᱫᱽᱨᱟᱹ ᱦᱚᱴᱟᱛ ᱢᱤᱫ ᱫᱤᱱ ᱨᱮᱫᱚ ᱵᱟᱭ ᱵᱩᱡᱷᱟᱹᱣᱟ, ᱩᱱᱤ ᱪᱮᱫ ᱠᱚᱪᱚ ᱫᱚᱢᱮ ᱵᱚᱠᱟᱣᱱᱟ᱾ ᱵᱟᱨ ᱵᱟᱨ ᱡᱚᱠᱷᱚᱱ ᱚᱱᱟᱭ ᱵᱩᱡᱟ ᱥᱮ, ᱟᱡ ᱟᱡᱛᱮ ᱦᱟᱛᱟᱝ ᱨᱮ ᱵᱚᱞᱚ ᱟᱭᱟ᱾ ᱟᱨ ᱦᱟᱛᱟᱝ ᱨᱮ ᱵᱚᱞᱚ ᱥᱟᱹᱛ ᱞᱮᱱᱠᱷᱟᱱ ᱫᱚ ᱚᱱᱟ ᱫᱚ ᱵᱟᱝ ᱩᱰᱩᱠᱚᱜᱼᱟ᱾ ᱱᱚᱣᱟ ᱯᱨᱳᱜᱨᱟᱢ ᱠᱚ ᱟᱵᱚ ᱵᱚᱱ ᱥᱮᱴᱟ᱾ ᱟᱨ ᱱᱚᱰᱮ ᱡᱟᱦᱟᱸ, ᱤᱧ ᱫᱚ ᱟᱹᱰᱤ ᱜᱟᱱᱤᱧ ᱜᱚᱲᱚᱜᱼᱟ᱾ ᱱᱚᱰᱮ 115ᱴᱤ ᱢᱟᱹᱡᱷᱤ ᱵᱟᱵᱟ ᱵᱚᱱ ᱮᱵᱷᱮᱱ ᱠᱚᱣᱟ, ᱚᱱᱟ ᱨᱮᱱᱟᱜ ᱯᱩᱨᱟᱹ ᱜᱚᱲᱚ ᱤᱧ ᱤᱢᱟᱹᱧᱟ᱾ ᱱᱚᱣᱟ ᱨᱮ ᱚᱠᱟᱨᱮ ᱦᱤᱡᱩᱜ ᱦᱩᱭᱩᱜᱼᱟ, ᱚᱸᱰᱮ ᱵᱤᱱ ᱦᱤᱡᱩᱜᱼᱟ᱾ 115ᱴᱤ ᱨᱮ ᱵᱟᱵᱟ ᱡᱩᱫᱤ 50ᱴᱤ ᱠᱚ ᱮᱵᱷᱮᱱᱚᱜᱼᱟ ᱥᱮ, ᱢᱟᱹᱡᱷᱤ ᱵᱟᱵᱟ ᱫᱚ ᱵᱤᱨᱟᱴ ᱢᱤᱫᱴᱟᱝ ᱥᱤᱞᱯᱤ᱾ ᱚᱱᱟ ᱫᱚ ᱥᱟᱶᱛᱟ ᱟᱹᱨᱤ ᱥᱤᱞᱯᱤ᱾ 50ᱴᱤ ᱢᱟᱹᱡᱷᱤ ᱦᱚᱸ ᱡᱩᱫᱤ ᱱᱚᱰᱮ ᱵᱞᱚᱠ ᱥᱚᱫᱚᱨ ᱨᱮᱠᱚ ᱦᱤᱡᱩᱜᱼᱟ ᱵᱟᱝ, ᱱᱩᱠᱩ ᱫᱚ ᱟᱹᱰᱤ ᱢᱩᱥᱠᱤᱞ ᱨᱮᱠᱚ ᱯᱟᱲᱟᱣᱟ᱾ ᱟᱨ ᱛᱮᱦᱮᱧ ᱛᱤᱱᱟᱹᱜ ᱜᱟᱱ ᱜᱮ ᱵᱟᱝ ᱦᱚᱲ ᱵᱚᱱ ᱦᱤᱡᱩᱜ ᱠᱟᱱᱟ, ᱢᱟᱹᱡᱷᱤ ᱦᱚᱯᱚᱱ ᱠᱟᱱᱟᱭ ᱚᱠᱚᱭ ᱫᱚ, ᱢᱤᱫᱴᱟᱝ ᱯᱤᱲ ᱯᱟᱨᱜᱟᱱᱟ ᱠᱟᱱᱟ, ᱵᱟᱨᱭᱟ ᱜᱟᱱ ᱢᱟᱹᱡᱷᱤ ᱵᱟᱵᱟ ᱠᱟᱱᱟ ᱠᱤᱱ, ᱵᱚᱛᱚᱨ ᱛᱮᱠᱚ ᱛᱷᱤᱨ ᱠᱟᱱᱟ᱾ ᱪᱮᱫᱟᱜ? ᱚᱱᱟ ᱡᱟᱹᱛᱤ ᱥᱮᱱᱴᱤᱢᱮᱱᱴ ᱫᱚ ᱵᱤᱨᱟᱴ ᱡᱤᱱᱤᱥ ᱠᱟᱱᱟ᱾ ᱛᱚ ᱟᱹᱰᱤᱜᱟᱱ ᱟᱥᱟ ᱫᱚᱦᱚ ᱠᱟᱛᱮ ᱢᱩᱪᱟᱹᱫ ᱨᱮ ᱱᱤᱭᱟᱹᱜᱤᱧ ᱞᱟᱹᱭᱟ, ᱡᱟᱦᱟᱸ ᱜᱮ ᱱᱚᱰᱮ ᱵᱚ ᱜᱟᱞᱢᱟᱨᱟᱣ ᱟᱠᱟᱫ, ᱟᱨᱦᱚᱸ ᱜᱟᱞᱢᱟᱨᱟᱣ ᱮᱨᱮᱧᱡᱽ ᱛᱟᱵᱚᱱ ᱯᱮ᱾ ᱜᱟᱞᱢᱟᱨᱟᱣ ᱛᱟᱞᱟ ᱛᱮᱜᱮ ᱠᱤᱱᱛᱩ ᱢᱟᱱᱮ ᱟᱨᱦᱚᱸ ᱵᱮᱥᱤ ᱡᱩᱢᱤᱫ ᱫᱚ ᱵᱟᱹᱲᱛᱤ ᱤᱫᱤᱜᱼᱟ᱾ ᱟᱨ ᱢᱤᱫ ᱫᱤᱱ ᱯᱮ ᱦᱚᱸ ᱤᱧ ᱦᱟᱸᱰᱮ ᱥᱤᱞᱫᱟᱹ ᱠᱷᱚᱱᱟᱜ ᱤᱧ ᱦᱤᱡᱩᱜᱼᱟ ᱵᱟᱵᱟ, ᱟᱵᱮᱱ ᱱᱚᱰᱮ ᱠᱷᱚᱱᱟᱜ ᱵᱟᱯᱮ ᱦᱮᱡ ᱫᱟᱲᱮᱭᱟᱜᱼᱟ᱾ ᱟᱹᱰᱤ ᱜᱟᱱ ᱜᱮ ᱠᱟᱹᱢᱤ ᱛᱟᱦᱮᱱ ᱛᱟᱵᱚᱱᱟ᱾ ᱛᱮᱦᱮᱧ ᱱᱚᱣᱟ ᱮᱞᱟᱠᱟ ᱨᱮ 115ᱴᱤ ᱢᱟᱹᱡᱷᱤ ᱵᱟᱵᱟ ᱨᱮᱱ ᱦᱚᱭᱛᱳ ᱤᱧ ᱡᱩᱫᱤ 50ᱴᱤ ᱠᱟᱛᱮ ᱦᱚᱸ ᱦᱚᱲᱤᱧ ᱦᱤᱥᱟᱹᱵ ᱠᱚᱣᱟ, ᱡᱮ 50ᱴᱤ ᱠᱟᱛᱮ ᱢᱟ ᱵᱟᱝ ᱫᱚᱨᱠᱟᱨ, ᱢᱤᱫ ᱦᱚᱲ ᱠᱟᱛᱮ ᱫᱚᱨᱠᱟᱨ᱾ ᱢᱤᱫ ᱦᱚᱲ ᱠᱷᱚᱱᱟᱜ ᱤᱧ ᱢᱟᱭᱱᱟᱥᱮᱫ ᱠᱚᱣᱟ 50ᱴᱤ ᱦᱚᱲ ᱠᱚ᱾ ᱱᱚᱰᱮ 50ᱴᱤ ᱦᱚᱲ ᱠᱚ ᱦᱮᱡ ᱞᱮᱱᱠᱷᱟᱱ ᱜᱮ ᱩᱱᱠᱩ ᱥᱟᱱᱛᱟᱲ ᱠᱚ ᱡᱟᱣᱨᱟ ᱞᱮᱱᱟ, ᱠᱟᱛᱷᱟ ᱵᱤᱪᱟᱹᱨᱚᱜᱼᱟ᱾ ᱦᱚᱲ ᱠᱚ ᱵᱟᱹᱲᱛᱤᱜᱼᱟ, ᱠᱳᱱᱳ ᱠᱟᱛᱷᱟ ᱵᱟᱹᱱᱩᱜᱼᱟ, ᱢᱮᱱᱠᱷᱟᱱ ᱞᱟᱹᱜᱤᱫ ᱟᱵᱚ ᱡᱟᱦᱟᱸᱭ ᱠᱚᱣᱟᱜ ᱚᱠᱛᱚ ᱦᱩᱭᱩᱜᱼᱟ, ᱡᱚᱛᱚ ᱦᱚᱲᱟᱜ ᱚᱠᱛᱚ ᱵᱟᱝ ᱦᱩᱭᱩᱜ ᱛᱟᱵᱚᱱᱟ ᱵᱟᱵᱟ, ᱨᱮᱸᱜᱮᱡ ᱦᱚᱲ ᱠᱟᱱᱟ ᱵᱚᱱ ᱟᱵᱚ ᱫᱚ᱾ ᱡᱟᱦᱟᱸᱭ ᱠᱚᱣᱟᱜ ᱚᱠᱛᱚ ᱦᱩᱭᱩᱜᱼᱟ, ᱩᱱᱠᱩ ᱚᱠᱛᱚ ᱨᱮᱠᱚ ᱥᱮᱴᱮᱨ ᱛᱟᱵᱚᱱᱟ᱾ ᱛᱮᱦᱮᱧ ᱡᱟᱦᱟᱸ ᱫᱩᱲᱩᱵ ᱨᱮ ᱵᱟᱭ ᱦᱮᱡ ᱞᱮᱱᱟ, ᱩᱱᱤ ᱦᱤᱡᱩᱜ ᱠᱟᱱ ᱥᱩᱠᱨᱚᱵᱟᱨ ᱨᱮᱱᱟᱜ ᱫᱩᱲᱩᱵ ᱨᱮ ᱩᱱᱤ ᱫᱚ ᱧᱮᱞᱮ ᱢᱮ ᱥᱮᱴᱮᱨ ᱟᱠᱟᱱᱟ᱾ ᱡᱤᱱᱤᱥᱴᱟᱜ ᱫᱚ ᱤᱭᱟᱹ ᱛᱟᱦᱮᱱᱟ, ᱠᱚᱱᱴᱤᱱᱤᱭᱩᱣᱟᱥ ᱢᱤᱫᱴᱟᱝ ᱤᱭᱟᱹ ᱛᱟᱦᱮᱱ ᱛᱟᱵᱚᱱᱟ᱾ ᱱᱚᱝᱠᱟ ᱛᱮᱜᱮ ᱤᱭᱟᱹ, ᱟᱨ ᱱᱚᱝᱠᱟ ᱛᱮᱜᱮ ᱱᱚᱣᱟ ᱮᱞᱟᱠᱟ ᱧᱮᱞ ᱯᱮ ᱟᱨᱦᱚᱸ ᱵᱤᱨᱟᱴ ᱠᱮᱴᱮᱡ ᱨᱩᱣᱟᱹᱲᱚᱜᱼᱟ᱾ ᱟᱨ ᱵᱟᱵᱟ ᱵᱤᱥᱮᱥ ᱠᱚᱨᱮ ᱱᱚᱰᱮ ᱡᱟᱦᱟᱸᱭ, ᱢᱟᱱᱮ ᱟᱞᱮ ᱦᱚᱸᱞᱮ ᱠᱷᱚᱡᱚᱜᱼᱟ ᱡᱮ ᱟᱯᱮ ᱡᱟᱦᱟᱸᱭ ᱢᱮᱱᱟᱜ ᱯᱮ, ᱟᱯᱮ ᱵᱟᱵᱟ ᱟᱨᱚ ᱡᱟᱦᱟᱸ ᱛᱤᱱ ᱫᱤᱱ ᱜᱮᱯᱮ ᱛᱟᱦᱮᱱᱟ, ᱟᱯᱮ ᱛᱟᱦᱮᱱ ᱛᱮ ᱱᱚᱜᱼᱚ ᱱᱟ ᱡᱩᱫᱤ ᱯᱮ ᱟᱹᱪᱩ ᱦᱚᱴᱚ ᱠᱟᱜᱼᱟ ᱥᱮ ᱟᱯᱮ ᱦᱚᱸ ᱥᱟᱱᱛᱤ ᱥᱟᱺᱦᱤᱡ ᱯᱮ ᱢᱟᱱᱮ ᱦᱟᱱᱟᱯᱩᱨᱤ ᱯᱮ ᱪᱟᱞᱟᱜᱼᱟ ᱡᱮ ᱵᱟᱝ, ᱩᱱᱠᱩ ᱠᱚᱲᱟ ᱜᱤᱫᱽᱨᱟᱹ ᱛᱮᱦᱮᱧ ᱠᱚ ᱵᱮᱱᱟᱣ ᱠᱟᱱᱟ, ᱜᱟᱛᱮ ᱟᱞᱮᱭᱟᱜ ᱫᱚ ᱪᱤᱱᱛᱟᱹ ᱵᱟᱹᱱᱩᱜᱼᱟ᱾ ᱟᱫᱚ ᱱᱚᱣᱟ ᱫᱚ ᱡᱚᱛᱚ ᱦᱚᱲᱟᱜ ᱜᱚᱲᱚ ᱜᱚᱯᱚᱲᱚ ᱛᱮ ᱦᱩᱭᱩᱜᱼᱟ᱾ ᱟᱨ ᱜᱚᱲᱚ ᱜᱮ ᱟᱵᱚᱭ ᱡᱤᱛᱠᱟᱹᱨ ᱫᱟᱲᱮᱭᱟᱵᱚᱱᱟ, ᱟᱨ ᱵᱷᱤᱱᱟᱹ ᱵᱷᱤᱱᱟᱹ ᱜᱮ ᱟᱵᱚᱭ ᱪᱟᱵᱟ ᱫᱟᱲᱮᱭᱟᱜᱼᱟ᱾ ᱚᱱᱮᱧ ᱞᱟᱹᱭ ᱠᱮᱫ ᱫᱚ, ᱢᱤᱫ ᱦᱚᱲ ᱚᱸᱰᱮ ᱫᱚ ᱫᱟᱞᱮ ᱨᱮᱦᱚᱸ ᱪᱮᱫ ᱦᱚᱸ ᱵᱟᱝ ᱪᱤᱠᱟᱹᱜᱼᱟ᱾ ᱚᱨᱜᱟᱱᱟᱭᱡᱮᱥᱚᱱ ᱡᱩᱫᱤ ᱵᱟᱝ ᱛᱟᱦᱮᱱᱟ, ᱡᱟᱹᱛᱤ ᱨᱮᱱᱟᱜ ᱥᱮᱱᱴᱤᱢᱮᱱᱴ ᱜᱮ ᱡᱩᱫᱤ ᱦᱚᱲ ᱵᱟᱠᱚ ᱵᱩᱡᱟ, ᱩᱱᱤ ᱥᱟᱱᱛᱟᱲ ᱠᱚ ᱫᱟᱞ ᱠᱟᱫᱮᱭᱟ ᱥᱮ ᱪᱤᱞᱤ ᱠᱚ ᱫᱟᱞ ᱠᱟᱫᱮᱭᱟ, ᱚᱱᱟ ᱫᱚ ᱵᱟᱠᱚ ᱧᱮᱞᱟ᱾ ᱚᱱᱟᱛᱮ ᱟᱹᱰᱤ ᱚᱫᱷᱤᱨ ᱫᱷᱳᱨᱡᱚ ᱠᱟᱛᱮ ᱛᱮᱦᱮᱧ ᱯᱮ ᱜᱟᱞᱢᱟᱨᱟᱣ ᱱᱚᱰᱮ ᱵᱟᱵᱟ ᱦᱚᱲ ᱛᱟᱠᱚ ᱯᱮ ᱟᱸᱡᱚᱢ ᱟᱠᱟᱫ ᱛᱟᱵᱚᱱᱟ᱾ ᱚᱱᱟ ᱠᱷᱟᱹᱛᱤᱨ ᱤᱧ ᱯᱟᱦᱴᱟ ᱥᱮᱫ ᱠᱷᱚᱱᱟᱜ ᱱᱚᱣᱟ ᱵᱮᱞᱟᱜᱟᱹᱪᱷᱤ ᱢᱩᱞᱩᱠ ᱨᱮᱱ ᱦᱮᱡ ᱥᱮᱴᱮᱨ ᱟᱠᱟᱱ ᱥᱟᱱᱟᱢ ᱯᱩᱨᱩᱫᱷᱩᱞ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱟᱨ ᱢᱤᱫ ᱫᱷᱟᱣ ᱜᱩᱱ ᱢᱟᱱᱟᱣ ᱞᱟᱥᱟᱲᱦᱮᱫ ᱢᱟᱱᱚᱛ ᱡᱚᱦᱟᱨ ᱤᱧ ᱪᱟᱞ ᱟᱵᱚᱱ ᱠᱟᱱᱟ᱾ ᱢᱟ ᱡᱚᱦᱟᱨ᱾